ᱛᱚᱵᱮ ᱛᱤᱦᱤᱧ ᱟᱵᱚ ᱚᱠᱟ ᱡᱟᱭᱡᱩᱜᱽ ᱡᱤᱭᱚᱱ ᱟᱵᱚ ᱴᱷᱮᱡ ᱢᱮᱱᱟᱜ, ᱵᱟᱨ ᱵᱟᱨ ᱱᱚᱣᱟ ᱵᱚᱛᱚᱞᱤᱧ ᱥᱟᱵ ᱮᱫᱟ, ᱢᱟᱱ ᱞᱤᱭᱟ ᱱᱚᱣᱟ ᱵᱚᱱ ᱦᱩᱫᱤᱥᱟ, ᱱᱚᱣᱟ ᱫᱚ ᱡᱟᱭᱡᱩᱜᱽ ᱡᱤᱭᱚᱱ ᱨᱮᱱᱟᱝ ᱢᱤᱫᱴᱮᱱ ᱱᱤᱥᱟᱹᱱᱟ ᱠᱟᱱᱟ᱾ ᱮᱱᱛᱮ ᱫᱟᱜ ᱫᱚ ᱡᱚᱞ ᱦᱤ ᱡᱤᱵᱚᱱ ᱦᱮ, ᱵᱟᱝ ᱵᱟᱠᱚ ᱢᱮᱱᱟ? ᱡᱚᱞ ᱦᱤ ᱡᱤᱵᱚᱱ ᱦᱮ᱾ ᱡᱟᱭᱡᱩᱜᱽ ᱡᱤᱭᱚᱱᱤᱧ ᱧᱟᱢ ᱟᱠᱟᱫᱟ᱾ ᱟᱨ ᱯᱚᱞᱩᱥ ᱫᱚᱭ ᱢᱮᱱ ᱮᱫᱟ, ᱢᱚᱱᱮ ᱫᱚᱭ ᱢᱮᱱ ᱮᱫᱟ, ᱱᱤᱛ ᱜᱮ ᱚᱱᱟ ᱡᱟᱭᱡᱩᱜᱽ ᱡᱤᱭᱚᱱ ᱴᱷᱮᱱ ᱤᱧ ᱪᱟᱞᱟᱜ, ᱢᱮᱱᱠᱷᱟᱱ ᱟᱯᱮ ᱞᱟᱹᱜᱤᱫ ᱤᱧ ᱫᱚ ᱵᱟᱹᱧ ᱪᱟᱞᱟᱜᱼᱟ᱾ ᱱᱤᱛ ᱜᱮ ᱡᱟᱭᱡᱩᱜᱽ ᱡᱤᱭᱚᱱ ᱞᱟᱹᱜᱤᱫ ᱤᱥᱚᱨ ᱵᱟᱵᱟ ᱴᱷᱮᱱ ᱪᱟᱞᱟᱣ ᱞᱮᱱᱠᱷᱟᱱ ᱛᱤᱱᱟᱹᱜ ᱠᱩᱥᱤ ᱨᱟᱹᱥᱠᱟᱹ᱾ ᱮᱱᱛᱮ ᱤᱥᱚᱨ ᱵᱟᱵᱟ ᱫᱚ ᱚᱸᱰᱮ ᱫᱚ, ᱩᱱᱤ ᱴᱷᱮᱡ ᱫᱚ ᱵᱟᱝ ᱫᱚ ᱨᱩᱣᱟᱹ ᱦᱟᱹᱥᱩ ᱢᱮᱱᱟᱜ, ᱵᱟᱝ ᱫᱚ ᱨᱮᱸᱜᱮᱡ ᱛᱮᱛᱟᱝ ᱢᱮᱱᱟᱜ, ᱵᱟᱝ ᱫᱚ ᱜᱩᱡᱩᱜ ᱜᱩᱨᱩᱜ ᱢᱮᱱᱟᱜ᱾ ᱛᱮᱦᱮᱧ ᱚᱱᱟ ᱫᱚ ᱴᱚᱯᱤᱠ ᱵᱟᱝ ᱠᱟᱱ ᱛᱟᱵᱚᱱᱟ, ᱢᱮᱱᱠᱷᱟᱱ ᱥᱚᱥᱛᱚᱨ ᱨᱮ ᱢᱮᱱ ᱮᱫᱟ, ᱱᱚᱣᱟ ᱫᱷᱟᱹᱨᱛᱤ ᱨᱮᱜᱮ ᱡᱤᱥᱩ ᱢᱟᱹᱥᱤ 1000 ᱵᱚᱪᱷᱚᱨ ᱞᱟᱹᱜᱤᱫ ᱮ ᱨᱟᱡᱟ ᱱᱟᱦᱟᱜ ᱦᱤᱡᱩᱜ ᱠᱟᱱ ᱫᱤᱱ ᱨᱮ᱾ ᱟᱨ ᱪᱮᱫ ᱞᱮᱠᱟ ᱱᱚᱣᱟ ᱫᱷᱟᱹᱨᱛᱤ ᱨᱮ ᱡᱤᱱᱤᱥ ᱠᱚ ᱪᱟᱞᱟᱜ ᱠᱟᱱ, ᱞᱟᱹᱲᱦᱟᱹᱭ ᱠᱚ ᱧᱮᱞᱚᱜ ᱠᱟᱱ, ᱢᱚᱴᱟᱢᱩᱴᱤ 6000 ᱵᱚᱪᱷᱚᱨ ᱯᱩᱨᱟᱹᱣ ᱟᱠᱟᱱ, ᱚᱦᱚᱧ ᱢᱮᱱ ᱠᱮᱭᱟ, ᱦᱩᱭ ᱫᱟᱲᱮᱭᱟᱜᱼᱟ ᱯᱟᱥᱮᱡ ᱟᱵᱚ ᱡᱤᱣᱮᱫ ᱵᱚᱱ ᱛᱟᱦᱮᱱ ᱞᱟᱹᱜᱤᱫ ᱡᱤᱥᱩ ᱢᱟᱹᱥᱤ ᱫᱚᱭ ᱦᱮᱡ ᱨᱩᱣᱟᱹᱲᱚᱜᱼᱟ᱾ ᱯᱨᱚᱛᱮᱠ 2000 ᱵᱚᱪᱷᱚᱨ ᱨᱮ ᱢᱤᱫᱴᱮᱱ ᱠᱷᱟᱥ ᱜᱷᱚᱴᱱᱟ ᱜᱷᱟᱴᱟᱣ ᱟᱠᱟᱱᱟ᱾ ᱟᱨ 6000 ᱵᱚᱪᱷᱚᱨ ᱯᱩᱨᱟᱹᱣ ᱪᱩᱠᱟᱹᱣ ᱟᱠᱟᱱᱟ, ᱥᱟᱛᱣᱟᱸ ᱦᱟᱡᱟᱨ ᱵᱚᱪᱷᱚᱨ ᱨᱮᱵᱚᱱ ᱵᱚᱞᱚ ᱪᱩᱠᱟᱹᱣ ᱟᱠᱟᱱᱟ᱾ ᱚᱦᱚᱧ ᱢᱮᱱ ᱠᱮᱭᱟ ᱯᱟᱥᱮᱡ ᱡᱤᱥᱩ ᱢᱟᱹᱥᱤ ᱨᱩᱣᱟᱹᱲ ᱦᱤᱡᱩᱜ᱾ ᱮᱱᱛᱮ ᱯᱨᱚᱵᱷᱩ ᱡᱤᱥᱩ ᱢᱟᱹᱥᱤ ᱫᱚ ᱛᱤᱨᱮ ᱜᱚᱡ ᱮᱱᱟ, ᱜᱚᱡ ᱠᱚ ᱠᱷᱚᱱᱮ ᱡᱤᱣᱮᱫ ᱵᱮᱨᱮᱫ ᱮᱱᱟ, ᱪᱮᱞᱟ ᱠᱚ ᱛᱟᱞᱟᱨᱮ ᱩᱱᱤ ᱫᱚ ᱥᱮᱨᱢᱟ ᱛᱮ ᱨᱟᱠᱟᱵ ᱮᱱᱟ᱾ ᱟᱨ ᱛᱤᱨᱮ ᱥᱮᱨᱢᱟ ᱛᱮ ᱨᱟᱠᱟᱵ ᱮᱱᱟ, ᱛᱤᱨᱮ ᱥᱮᱨᱢᱟ ᱛᱮ ᱨᱟᱠᱟᱵ ᱮᱱᱟ, ᱱᱩᱠᱩ ᱪᱮᱞᱟ ᱫᱚᱠᱚ ᱠᱚᱭᱚᱜ ᱟᱠᱟᱫᱮᱭᱟ᱾ ᱪᱮᱫᱟᱜ ᱵᱟᱢ ᱠᱚᱭᱚᱜᱮᱭᱟ? ᱚᱱᱟ ᱠᱷᱚᱱ ᱞᱟᱦᱟ ᱫᱚ ᱛᱤᱥ ᱦᱚᱸ ᱵᱟᱠᱚ ᱧᱮᱞ ᱟᱠᱟᱫᱮ ᱛᱟᱦᱮᱸ ᱠᱟᱱᱟ, ᱵᱟᱠᱚ ᱧᱮᱞ ᱟᱠᱟᱫ ᱠᱚ ᱛᱟᱦᱮᱸ ᱠᱟᱱᱟ ᱡᱮ ᱥᱮᱨᱢᱟ ᱛᱮ ᱢᱤᱫᱴᱮᱱ ᱢᱟᱱᱣᱟᱭ ᱨᱟᱠᱟᱵ ᱪᱟᱞᱟᱜ ᱠᱟᱱ᱾ ᱡᱤᱥᱩ ᱢᱟᱹᱥᱤ ᱜᱚᱡ ᱠᱚ ᱠᱷᱚᱱᱮ ᱡᱤᱣᱮᱫ ᱵᱮᱨᱮᱫ ᱮᱱᱟ᱾ ᱟᱨ ᱡᱤᱥᱩ ᱢᱟᱹᱥᱤ ᱜᱚᱡ ᱠᱚ ᱠᱷᱚᱱᱮ ᱡᱤᱣᱮᱫ ᱵᱮᱨᱮᱫ ᱞᱮᱱ, ᱵᱮᱨᱮᱫ ᱛᱟᱭᱚᱢ ᱫᱚ ᱵᱷᱟᱹᱭ, ᱩᱱᱤᱭᱟᱜ ᱦᱚᱲᱢᱚ ᱫᱚ ᱚᱱᱟ ᱱᱟᱥᱟᱜ ᱦᱚᱲᱢᱚ ᱫᱚ ᱵᱟᱝ ᱛᱟᱦᱮᱸ ᱠᱟᱱᱟ᱾ ᱵᱟᱭᱵᱮᱞᱮ ᱢᱮᱱ ᱮᱫᱟ, ᱵᱤᱱ ᱱᱟᱥᱟᱜ ᱦᱚᱲᱢᱚ ᱥᱚᱸᱜᱮ ᱮ ᱡᱤᱣᱮᱫ ᱵᱮᱨᱮᱫ ᱞᱮᱱᱟ᱾ ᱟᱨ ᱵᱤᱱ ᱱᱟᱥᱟᱜ ᱦᱚᱲᱢᱚ ᱨᱮᱱᱟᱝ ᱢᱟᱱᱮ ᱜᱮ ᱱᱚᱣᱟ ᱠᱟᱱᱟ, ᱩᱱᱤ ᱫᱚ ᱚᱲᱟᱜ ᱨᱮ ᱵᱚᱞᱚᱜ ᱞᱟᱹᱜᱤᱫ ᱫᱩᱣᱟᱹᱨ ᱦᱚᱸ ᱵᱟᱝ ᱡᱟᱹᱨᱩᱲᱟᱭᱟ᱾ ᱮᱱᱛᱮ ᱡᱤᱥᱩ ᱢᱟᱹᱥᱤ ᱨᱮᱱ ᱪᱮᱞᱟ ᱫᱚᱠᱚ ᱥᱤᱧ ᱯᱚᱴᱚᱢ ᱟᱠᱟᱱ ᱛᱟᱦᱮᱸ ᱠᱟᱱᱟ᱾ ᱡᱤᱥᱩ ᱢᱟᱹᱥᱤ ᱢᱟᱠᱚ ᱠᱩᱨᱩᱥ ᱠᱮᱫᱮ, ᱯᱟᱥᱮ ᱟᱵᱚ ᱦᱚᱸᱠᱚ ᱠᱩᱨᱩᱥ ᱵᱚᱱ, ᱚᱱᱟ ᱛᱮᱠᱚ ᱥᱤᱧ ᱯᱚᱴᱚᱢ ᱟᱠᱟᱱ ᱛᱟᱦᱮᱸ ᱠᱟᱱᱟ᱾ ᱟᱨ ᱩᱱᱠᱩ ᱠᱚ ᱥᱤᱧ ᱯᱚᱴᱚᱢ ᱟᱠᱟᱱ ᱛᱟᱦᱮᱸ ᱠᱟᱱᱟ, ᱥᱤᱧ ᱜᱮ ᱛᱟᱦᱮᱸ ᱠᱟᱱᱟ, ᱚᱸᱰᱮ ᱡᱤᱥᱩ ᱢᱟᱹᱥᱤ ᱫᱚᱭ ᱵᱚᱞᱚᱭᱮᱱᱟ ᱩᱱᱠᱩ ᱴᱷᱮᱱ᱾ ᱵᱤᱱ ᱱᱟᱥᱟᱜ ᱦᱚᱲᱢᱚᱣᱟᱱ ᱛᱮ ᱵᱚᱞᱚᱭᱮᱱᱟ᱾ ᱢᱮᱱᱠᱷᱟᱱ ᱵᱤᱱ ᱱᱟᱥᱟᱜ ᱦᱚᱲᱢᱚ ᱛᱟᱦᱮᱸ ᱠᱟᱱ ᱨᱮᱦᱚᱸ, ᱮᱱ ᱨᱮᱦᱚᱸ ᱛᱷᱚᱢᱟᱭ ᱢᱮᱛᱟ ᱫᱮᱭᱟ, "ᱮ ᱛᱷᱚᱢᱟ, ᱢᱟ ᱡᱚᱴᱮᱫᱤᱧ ᱢᱮ᱾" ᱟᱨᱮ ᱡᱚᱴᱮᱫ ᱦᱚᱪᱚᱭᱮᱱᱟ᱾ ᱟᱨ ᱠᱚ ᱡᱚᱴᱮᱫ ᱠᱮᱫᱮᱭᱟ, ᱥᱟᱵ ᱠᱮᱫᱮᱭᱟᱠᱚ, ᱦᱟᱹᱲᱩᱵ ᱮᱱᱟ ᱠᱚ ᱯᱟᱥᱮ ᱩᱱᱤ ᱨᱮ᱾ ᱢᱮᱱᱠᱷᱟᱱ ᱩᱱᱤᱭᱟᱜ ᱦᱚᱲᱢᱚ ᱫᱚ ᱛᱟᱦᱮᱸ ᱠᱟᱱ ᱨᱮᱦᱚᱸ, ᱱᱟᱥᱟᱜ ᱦᱚᱲᱢᱚ ᱫᱚ ᱵᱟᱝ ᱛᱟᱦᱮᱸ ᱠᱟᱱᱟ, ᱵᱤᱱ ᱱᱟᱥᱟᱜ ᱦᱚᱲᱢᱚ ᱛᱟᱦᱮᱸ ᱠᱟᱱᱟ᱾ ᱟᱨ ᱢᱤᱫ ᱫᱤᱱ ᱦᱤᱞᱳᱜ ᱛᱤᱨᱮ ᱜᱚᱡ ᱠᱚ ᱠᱷᱚᱱ ᱵᱚᱱ ᱡᱤᱣᱮᱫ ᱵᱮᱨᱮᱫᱚᱜ, ᱟᱵᱚ ᱡᱚᱛᱚ ᱜᱮ ᱵᱤᱱ ᱱᱟᱥᱟᱜ ᱦᱚᱲᱢᱚᱣᱟᱱ ᱛᱮᱵᱚᱱ ᱡᱤᱣᱮᱫ ᱵᱮᱨᱮᱫᱚᱜ᱾ ᱦᱟᱞᱮᱞᱩᱭᱟ᱾ ᱟᱨ ᱡᱤᱥᱩ ᱢᱟᱹᱥᱤ ᱥᱚᱸᱜᱮ 1000 ᱵᱚᱪᱷᱚᱨ ᱫᱚ ᱱᱚᱣᱟ ᱫᱷᱟᱹᱨᱛᱤ ᱨᱮᱜᱮ ᱵᱚᱱ ᱨᱟᱡᱟ᱾ ᱟᱨ ᱤᱱᱟᱹ ᱛᱟᱭᱚᱢ ᱱᱟᱦᱟᱜ ᱢᱩᱪᱟᱹᱫ ᱵᱤᱪᱟᱹᱨ ᱦᱩᱭᱩᱜᱼᱟ, ᱟᱨ ᱤᱱᱟᱹ ᱵᱤᱪᱟᱹᱨ ᱛᱟᱭᱚᱢ ᱱᱟᱣᱟ ᱥᱮᱨᱢᱟ, ᱱᱟᱣᱟ ᱚᱛ ᱡᱤᱥᱩ ᱢᱟᱹᱥᱤ ᱵᱮᱱᱟᱣᱟ᱾ ᱢᱤᱫ ᱜᱷᱟᱹᱲᱤ ᱦᱩᱫᱤᱥ ᱯᱮ᱾ ᱛᱟᱠ ᱛᱟᱠ ᱨᱮ ᱤᱧ ᱫᱚᱧ ᱦᱩᱫᱤᱥᱟ ᱟᱨ ᱢᱚᱱᱮ ᱢᱚᱱᱮ ᱛᱮ ᱟᱹᱰᱤ ᱟᱸᱴᱤᱧ ᱠᱩᱥᱤᱜᱼᱟ᱾ ᱟᱨ ᱚᱠᱟ ᱫᱚ ᱚᱱᱟ ᱠᱩᱥᱤ ᱠᱚᱫᱚ ᱥᱮᱨᱮᱧ ᱨᱮᱧ ᱥᱮᱨᱮᱧ ᱚᱞ ᱠᱮᱫ ᱜᱮ, ᱦᱮᱸ᱾ ᱟᱹᱰᱤ ᱟᱸᱴᱤᱧ ᱠᱩᱥᱤᱜᱼᱟ᱾ ᱢᱤᱫ ᱜᱷᱟᱹᱲᱤ ᱛᱮ ᱦᱩᱫᱤᱥ ᱢᱮ, ᱢᱟᱱ ᱞᱤᱭᱟ ᱱᱚᱣᱟ ᱫᱷᱟᱹᱨᱛᱤ ᱨᱮᱢ ᱨᱟᱡᱽ ᱮᱫᱟ, ᱡᱤᱥᱩ ᱢᱟᱹᱥᱤ ᱨᱟᱡᱟ, ᱡᱚᱛᱚ ᱦᱚᱲ ᱫᱚ ᱚᱱᱠᱟ ᱜᱮ ᱡᱤᱭᱚᱱ ᱪᱟᱞᱟᱜ ᱠᱟᱱᱟ, ᱦᱚᱲ ᱠᱚ ᱡᱟᱱᱟᱢᱚᱜ ᱠᱟᱱᱟ ᱠᱚ, ᱜᱩᱡᱩᱜ ᱠᱟᱱᱟ ᱠᱚ, ᱛᱚᱯᱟᱭᱮᱫ ᱠᱚᱣᱟ ᱠᱚ, ᱪᱮᱠᱟᱭᱮᱫ ᱠᱚᱣᱟ, ᱨᱩᱣᱟᱹ ᱦᱟᱹᱥᱩ ᱡᱚᱛᱚ ᱢᱮᱱᱟᱜ ᱜᱮᱭᱟ᱾ ᱦᱟᱞᱟᱝᱠᱤ 1000 ᱵᱚᱪᱷᱚᱨ ᱡᱚᱠᱷᱮᱡ ᱫᱚ ᱱᱟᱦᱟᱜ ᱨᱩᱣᱟᱹ ᱦᱟᱹᱥᱩ ᱵᱟᱝ ᱛᱟᱦᱮᱱᱟ, ᱞᱟᱹᱲᱦᱟᱹᱭ ᱡᱷᱚᱜᱽᱲᱟ ᱦᱚᱸ ᱵᱟᱝ ᱛᱟᱦᱮᱱᱟ, ᱜᱩᱡᱩᱜ ᱜᱩᱨᱩᱜ ᱫᱚ ᱯᱟᱥᱮᱡ ᱛᱟᱦᱮᱱ ᱜᱮᱭᱟ᱾ ᱢᱮᱱᱠᱷᱟᱱ ᱟᱵᱚ ᱡᱟᱦᱟᱸᱭ ᱜᱚᱡ ᱠᱚ ᱠᱷᱚᱱ ᱵᱚᱱ ᱡᱤᱣᱮᱫ ᱵᱮᱨᱮᱫ ᱟᱠᱟᱱ ᱟᱨ ᱱᱚᱣᱟ ᱫᱷᱟᱹᱨᱛᱤ ᱨᱮ ᱡᱤᱥᱩ ᱢᱟᱹᱥᱤ ᱥᱚᱸᱜᱮ ᱵᱚᱱ ᱨᱟᱡᱽ ᱮᱫ ᱠᱟᱱ, ᱟᱵᱚ ᱫᱚ ᱚᱠᱚᱭ ᱦᱚᱸ ᱵᱟᱠᱚ ᱜᱚᱡ ᱫᱟᱲᱮᱭᱟᱵᱚᱱᱟ᱾ ᱮᱱᱛᱮ ᱟᱢ ᱢᱟ ᱵᱤᱱ ᱱᱟᱥᱟᱜ ᱦᱚᱲᱢᱚ ᱥᱚᱸᱜᱮ ᱮᱢ ᱡᱤᱣᱮᱫ ᱵᱮᱨᱮᱫ ᱟᱠᱟᱱ᱾ ᱡᱟᱦᱟᱸᱭ ᱢᱟᱱ ᱞᱮ ᱮᱫᱽᱨᱮᱭᱮᱱᱟᱢ, ᱜᱚᱡ ᱢᱮ ᱨᱮᱦᱚᱸ ᱵᱟᱭ ᱜᱚᱡ ᱫᱟᱲᱮᱭᱟᱢᱟ᱾ ᱦᱟᱭ ᱨᱮ, ᱛᱤᱱᱟᱹᱜ ᱢᱚᱡᱽ ᱦᱩᱭ ᱠᱚᱜᱼᱟ ᱚᱱᱠᱟᱱ ᱥᱚᱢᱚᱭ ᱡᱩᱫᱤ ᱦᱩᱭᱮᱱ, ᱤᱧ ᱡᱟᱦᱟᱸᱭ ᱦᱚᱲ ᱜᱚᱡᱮᱧᱮ ᱢᱮᱱ ᱠᱮ, ᱜᱚᱡ ᱜᱮ ᱵᱟᱭ ᱜᱚᱡ ᱫᱟᱲᱮᱭᱟᱹᱧ᱾ ᱮᱱᱛᱮ ᱤᱧ ᱢᱟ ᱵᱤᱱ ᱱᱟᱥᱟᱜ ᱦᱚᱲᱢᱚ ᱥᱚᱸᱜᱮ ᱜᱚᱡ ᱠᱚ ᱠᱷᱚᱱᱤᱧ ᱡᱤᱣᱮᱫ ᱵᱮᱨᱮᱫ ᱮᱱ᱾ ᱢᱤᱫ ᱫᱤᱱ ᱦᱤᱞᱳᱜ ᱡᱤᱥᱩ ᱢᱟᱹᱥᱤ ᱢᱮᱱ ᱮᱫᱟ, ᱛᱤᱨᱮ ᱜᱚᱡ ᱠᱚ ᱠᱷᱚᱱᱮ ᱡᱤᱣᱮᱫ ᱵᱮᱨᱮᱫ ᱮᱱᱟ, 40 ᱫᱤᱱ ᱫᱷᱟᱹᱵᱤᱡ, 40 ᱫᱤᱱ ᱫᱷᱟᱹᱵᱤᱡ ᱩᱱᱤ ᱨᱮᱱ ᱪᱮᱞᱟ ᱠᱚ, ᱟᱡ ᱨᱮᱱ ᱪᱮᱞᱟ ᱠᱚ ᱥᱚᱸᱜᱮ ᱛᱟᱦᱮᱸᱭᱮᱱᱟ᱾ ᱟᱨ ᱤᱱᱟᱹ ᱛᱟᱭᱚᱢ ᱢᱩᱪᱟᱹᱫ ᱨᱮ ᱩᱱᱠᱩ ᱛᱟᱞᱟ ᱠᱷᱚᱱ ᱩᱱᱤ ᱫᱚ ᱥᱮᱨᱢᱟ ᱛᱮ ᱨᱟᱠᱟᱵ ᱮᱱᱟ᱾ ᱠᱚᱭᱚᱜ ᱟᱠᱟᱫᱟ ᱠᱚ, ᱥᱮᱨᱢᱟ ᱥᱮᱫ ᱠᱚ ᱠᱚᱭᱚᱜ ᱟᱠᱟᱫᱟ᱾ ᱟᱨ ᱫᱮᱞᱟ ᱵᱚᱱ ᱧᱮᱞᱟ ᱟᱯᱚᱥ ᱠᱟᱹᱢᱤ ᱯᱩᱛᱷᱤ, ᱟᱯᱚᱥ ᱠᱟᱹᱢᱤ ᱯᱩᱛᱷᱤ ᱯᱟᱹᱦᱤᱞ ᱦᱟᱹᱴᱤᱧ, ᱚᱱᱟ ᱨᱮᱱᱟᱝ 11 ᱠᱟᱹᱞᱤ ᱨᱮ ᱱᱚᱰᱮ ᱪᱮᱫ ᱮ ᱢᱮᱱ ᱮᱫᱟ? ᱱᱚᱰᱮ ᱢᱮᱱᱫᱟ, ᱮ ᱜᱟᱹᱞᱤᱞᱤ ᱨᱮᱱ ᱠᱚ, ᱮ ᱜᱟᱹᱞᱤᱞᱤ ᱨᱮᱱ ᱦᱚᱲ ᱠᱚ, ᱱᱚᱰᱮ ᱛᱤᱸᱜᱩ ᱠᱟᱛᱮ ᱥᱮᱨᱢᱟ ᱥᱮᱡ ᱫᱚ ᱪᱮᱫᱟᱜ ᱯᱮ ᱵᱮᱸᱜᱮᱫ ᱟᱠᱟᱫᱟ? ᱠᱚᱭᱚᱜ ᱟᱠᱟᱫᱟ ᱠᱚ᱾ ᱤᱧ ᱞᱮᱠᱟᱱ ᱦᱚᱲ ᱠᱚ ᱛᱟᱦᱮᱱ ᱠᱷᱟᱱ ᱯᱟᱥᱮᱡ ᱪᱟᱦᱟᱵ ᱠᱟᱛᱮᱧ ᱠᱚᱭᱚᱜ ᱠᱮᱭᱟ᱾ ᱪᱮᱫᱟᱜ ᱵᱟᱢ ᱪᱟᱦᱟᱵ ᱠᱟᱜᱼᱟ? ᱦᱟᱭ ᱨᱮ, ᱪᱚᱴ ᱛᱮ ᱨᱟᱠᱟᱵ ᱠᱟᱱᱟ᱾ ᱱᱤᱛ ᱫᱷᱟᱹᱵᱤᱡ ᱢᱟ ᱪᱚᱴ ᱠᱷᱚᱱ ᱧᱩᱨᱩ ᱜᱮ ᱠᱤᱱᱤᱧ ᱧᱮᱞ ᱟᱠᱟᱫ, ᱢᱮᱱᱠᱷᱟᱱ ᱩᱱᱤ ᱫᱚ ᱪᱚᱴ ᱛᱮ ᱨᱟᱠᱟᱵ ᱮᱱᱟ᱾ ᱠᱚᱭᱚᱜ ᱠᱟᱫᱟ ᱠᱚ᱾ ᱛᱤᱱᱟᱹᱜ ᱦᱚᱲ ᱪᱚ ᱯᱟᱥᱮᱡ ᱪᱟᱦᱟᱵ ᱠᱟᱛᱮ ᱠᱚ ᱠᱚᱭᱚᱜ ᱠᱟᱫᱟ᱾ ᱟᱫᱚ ᱥᱮᱨᱢᱟ ᱜᱚᱰᱮᱛ ᱪᱮᱫ ᱮ ᱢᱮᱛᱟ ᱠᱚ ᱠᱟᱱᱟ? ᱮ ᱜᱟᱹᱞᱤᱞᱤ ᱨᱮᱱ ᱦᱚᱲ ᱠᱚ, ᱱᱚᱰᱮ ᱛᱤᱸᱜᱩ ᱠᱟᱛᱮ ᱥᱮᱨᱢᱟ ᱥᱮᱡ ᱫᱚ ᱪᱮᱫᱟᱜ ᱯᱮ ᱵᱮᱸᱜᱮᱫ ᱟᱠᱟᱫᱟ? ᱚᱠᱚᱭ ᱟᱯᱮ ᱴᱷᱮᱱ ᱠᱷᱚᱱᱮ ᱨᱟᱠᱟᱵ ᱪᱟᱞᱟᱣᱮᱱ ᱟᱨ ᱪᱮᱫ ᱞᱮᱠᱟ ᱥᱮᱨᱢᱟ ᱛᱮ ᱪᱟᱞᱟᱣᱮᱱ, ᱪᱮᱫ ᱞᱮᱠᱟ ᱥᱮᱨᱢᱟ ᱛᱮ ᱪᱟᱞᱟᱜ ᱠᱟᱱ ᱯᱮ ᱧᱮᱞ ᱠᱮᱫᱮ, ᱚᱱᱠᱟ ᱜᱮ ᱩᱱᱤ ᱫᱚᱭ ᱨᱩᱣᱟᱹᱲ ᱦᱤᱡᱩᱜᱼᱟ᱾ ᱦᱟᱞᱮᱞᱩᱭᱟ᱾ ᱪᱮᱫ ᱞᱮᱠᱟ ᱟᱯᱮ ᱥᱟᱢᱟᱝ ᱨᱮ ᱧᱮᱞ ᱠᱮᱫᱮ ᱯᱮ ᱥᱮᱨᱢᱟ ᱛᱮ ᱨᱟᱠᱟᱵ ᱮᱱ, ᱚᱱᱠᱟ ᱜᱮ ᱦᱤᱡᱩᱜᱼᱟᱭ᱾ ᱢᱚᱛᱞᱚᱵ ᱡᱚᱛᱚ ᱦᱚᱲ ᱠᱚ ᱧᱮᱞᱮᱭᱟ᱾ ᱟᱨ ᱵᱟᱭᱵᱮᱞ ᱨᱮ ᱢᱮᱱ ᱮᱫᱟ, "हर एक आंख उसे देखेगी।" ᱛᱤᱨᱮ ᱡᱤᱥᱩ ᱢᱟᱹᱥᱤ ᱫᱚᱥᱟᱨ ᱫᱚᱢᱮ ᱨᱩᱣᱟᱹᱲ ᱦᱤᱡᱩᱜᱼᱟ, ᱛᱤᱨᱮ ᱡᱤᱥᱩ ᱢᱟᱹᱥᱤ ᱫᱚᱥᱟᱨ ᱫᱚᱢᱮ ᱨᱩᱣᱟᱹᱲ ᱦᱤᱡᱩᱜᱼᱟ, ᱢᱤᱢᱤᱫ ᱦᱚᱲ ᱠᱚ ᱧᱮᱞᱮᱭᱟ᱾ ᱪᱮᱫ ᱞᱮᱠᱟ? ᱚᱱᱟᱛᱮ ᱱᱚᱰᱮ ᱢᱮᱱ ᱮᱫᱟ, ᱪᱮᱫ ᱞᱮᱠᱟ ᱟᱯᱮ ᱯᱮ ᱧᱮᱞᱮ ᱠᱟᱱ ᱩᱱᱤ ᱥᱮᱨᱢᱟ ᱛᱮ ᱨᱟᱠᱟᱵ ᱪᱟᱞᱟᱣᱮᱱ, ᱚᱱᱠᱟ ᱜᱮ ᱢᱟᱱᱣᱟᱣᱟᱜ ᱧᱮᱞ ᱧᱮᱞ ᱛᱮ ᱩᱱᱤ ᱫᱚ ᱪᱚᱴ ᱠᱷᱚᱱᱮ ᱯᱷᱮᱰ ᱦᱤᱡᱩᱜᱼᱟ, ᱦᱤᱡᱩᱜᱼᱟᱭ ᱱᱚᱣᱟ ᱫᱷᱟᱹᱨᱛᱤ ᱛᱮ, ᱦᱮᱡ ᱨᱩᱣᱟᱹᱲᱚᱜᱼᱟᱭ ᱱᱚᱣᱟ ᱫᱷᱟᱹᱨᱛᱤ ᱛᱮ᱾ ᱱᱚᱣᱟ ᱫᱚ ᱟᱹᱰᱤ ᱛᱮᱫ ᱟᱹᱰᱤ ᱠᱩᱥᱤ ᱟᱨ ᱨᱟᱹᱥᱠᱟᱹ ᱨᱮᱱᱟᱝ ᱠᱟᱛᱷᱟ ᱠᱟᱱᱟ ᱡᱮ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱨᱟᱡᱽ ᱞᱟᱹᱜᱤᱫ ᱮ ᱨᱩᱣᱟᱹᱲ ᱦᱤᱡᱩᱜᱼᱟ᱾ ᱛᱤᱨᱮ ᱯᱨᱚᱵᱷᱩ ᱡᱤᱥᱩ ᱢᱟᱹᱥᱤ ᱠᱚ ᱠᱩᱞᱤ ᱞᱮᱫᱮᱭᱟ, ᱯᱤᱞᱟᱛᱩᱥ ᱛᱤᱨᱮ ᱠᱩᱞᱤ ᱠᱮᱫᱮᱭᱟ ᱡᱮ, "ᱪᱤᱠᱟ ᱟᱢ ᱫᱚ ᱡᱤᱦᱩᱫᱤ ᱠᱚᱨᱮᱱ ᱨᱟᱡᱟ ᱠᱟᱱᱟᱢ?" ᱚᱱᱟ ᱨᱮᱱᱟᱝ ᱨᱚᱲ ᱨᱩᱣᱟᱹᱲ ᱨᱮ ᱩᱱᱤ ᱫᱚ ᱵᱟᱭ ᱢᱮᱱ ᱞᱮᱫᱟ, "ᱵᱟᱝ ᱠᱟᱹᱱᱟᱹᱧ᱾" ᱢᱮᱱᱠᱷᱟᱱ ᱱᱚᱣᱟᱭ ᱢᱮᱱ ᱠᱮᱫᱟ, "ᱤᱧᱟᱹᱜ ᱨᱟᱡᱽ ᱫᱚ ᱱᱚᱣᱟ ᱫᱷᱟᱹᱨᱛᱤ ᱨᱮᱭᱟᱜ ᱫᱚ ᱵᱟᱝ ᱠᱟᱱᱟ᱾" ᱢᱮᱱᱠᱷᱟᱱ ᱛᱤᱨᱮ ᱫᱚᱥᱟᱨ ᱫᱚᱢᱮ ᱦᱤᱡᱩᱜ, ᱛᱤᱨᱮ ᱫᱚᱥᱟᱨ ᱫᱚᱢᱮ ᱦᱤᱡᱩᱜ, ᱨᱟᱡᱟ ᱵᱮᱱᱟᱣ ᱠᱟᱛᱮ ᱦᱮᱡ ᱨᱩᱣᱟᱹᱲᱚᱜ, ᱱᱚᱣᱟ ᱫᱷᱟᱹᱨᱛᱤ ᱨᱮ 1000 ᱵᱚᱪᱷᱚᱨ ᱨᱮ ᱨᱟᱡᱟ, ᱟᱨ ᱤᱱᱟᱹ ᱛᱟᱭᱚᱢ ᱱᱟᱣᱟ ᱥᱮᱨᱢᱟ ᱟᱨ ᱱᱟᱣᱟ ᱚᱛ ᱨᱮᱫᱚ ᱡᱟᱭᱡᱩᱜᱽ ᱫᱷᱟᱹᱵᱤᱡ ᱮ ᱨᱟᱡᱟ᱾ ᱩᱱᱤ ᱫᱚᱭ ᱨᱩᱣᱟᱹᱲ ᱦᱤᱡᱩᱜᱼᱟ᱾ ᱪᱮᱫ ᱞᱮᱠᱟ ᱯᱟᱹᱦᱤᱞ ᱫᱚᱢᱮ ᱦᱮᱡ ᱞᱮᱱ ᱵᱟᱞᱮ ᱜᱤᱫᱽᱨᱟᱹ ᱵᱮᱱᱟᱣ ᱠᱟᱛᱮ, ᱚᱱᱠᱟ ᱜᱮ ᱢᱟᱱᱣᱟ ᱛᱟᱞᱟᱨᱮ ᱦᱤᱡᱩᱜᱼᱟ, ᱢᱤᱫᱴᱮᱡ ᱨᱟᱡᱟ ᱵᱮᱱᱟᱣ ᱠᱟᱛᱮ ᱦᱮᱡ ᱨᱩᱣᱟᱹᱲᱚᱜᱼᱟ᱾ ᱟᱨ ᱡᱚᱛᱚ ᱦᱚᱲ ᱜᱮ ᱟᱵᱚ ᱫᱚᱵᱚᱱ ᱧᱮᱞ ᱫᱟᱲᱮᱭᱟᱭᱟ ᱩᱱᱤ᱾ ᱱᱚᱣᱟ ᱫᱚ ᱟᱹᱰᱤ ᱛᱮᱫ ᱟᱹᱰᱤ ᱠᱩᱥᱤ ᱟᱨ ᱨᱟᱹᱥᱠᱟᱹ ᱨᱮᱱᱟᱜ ᱠᱟᱛᱷᱟ ᱠᱟᱱᱟ ᱟᱵᱚ ᱡᱚᱛᱚ ᱠᱚ ᱞᱟᱹᱜᱤᱫ, ᱡᱟᱦᱟᱸᱭ ᱫᱚ ᱢᱟᱹᱥᱤ ᱨᱮᱵᱚᱱ ᱯᱟᱹᱛᱭᱟᱹᱣ ᱟᱠᱟᱱ᱾ ᱢᱟᱹᱥᱤ ᱨᱮᱵᱚᱱ ᱯᱟᱹᱛᱭᱟᱹᱣ ᱟᱠᱟᱱ ᱦᱚᱲ ᱴᱷᱮᱱ ᱢᱤᱫᱴᱮᱡ ᱟᱥ ᱢᱮᱱᱟᱜᱼᱟ, ᱟᱵᱚ ᱴᱷᱮᱱ ᱡᱟᱭᱡᱩᱜᱽ ᱡᱤᱭᱚᱱ ᱢᱮᱱᱟᱜᱼᱟ᱾ ᱢᱟᱹᱥᱤ ᱨᱮ ᱡᱟᱦᱟᱸᱭ ᱵᱚᱱ ᱯᱟᱹᱛᱭᱟᱹᱣ ᱟᱠᱟᱱ, ᱱᱚᱣᱟ ᱟᱥ ᱢᱮᱱᱟᱜ ᱛᱟᱵᱚᱱᱟ᱾ ᱟᱨ ᱱᱚᱣᱟ ᱠᱟᱱᱟ ᱥᱟᱹᱨᱤᱭᱟᱜ ᱡᱮ ᱟᱵᱚᱨᱮᱱ ᱨᱟᱡᱟ, ᱨᱟᱡᱟ ᱠᱚᱨᱮᱱ ᱨᱟᱡᱟ, ᱯᱨᱚᱵᱷᱩ ᱠᱚᱨᱮᱱ ᱯᱨᱚᱵᱷᱩ ᱢᱤᱫ ᱫᱤᱱ ᱦᱤᱞᱳᱜ ᱨᱩᱣᱟᱹᱲ ᱦᱤᱡᱩᱜᱼᱟ ᱟᱨ ᱩᱱᱤ ᱥᱚᱸᱜᱮ ᱵᱚᱱ ᱨᱟᱡᱟ, ᱡᱟᱭᱡᱩᱜᱽ ᱫᱷᱟᱹᱵᱤᱡ ᱩᱱᱤ ᱥᱚᱸᱜᱮ ᱵᱚᱱ ᱛᱟᱦᱮᱱᱟ᱾ ᱟᱨ ᱫᱚ ᱜᱩᱡᱩᱜ ᱵᱟᱝ ᱛᱟᱦᱮᱱᱟ᱾ ᱱᱚᱣᱟ ᱫᱚ ᱠᱩᱥᱤ ᱟᱨ ᱨᱟᱹᱥᱠᱟᱹ ᱨᱮᱱᱟᱝ ᱠᱟᱛᱷᱟ ᱠᱟᱱᱟ᱾ ᱢᱮᱱᱠᱷᱟᱱ ᱛᱤᱱ ᱫᱷᱟᱹᱵᱤᱡ ᱩᱱᱤ ᱵᱟᱭ ᱦᱤᱡᱩᱜ, ᱩᱱ ᱫᱷᱟᱹᱵᱤᱡ ᱪᱮᱫ ᱵᱚᱱ ᱪᱮᱠᱟᱭᱟ ᱱᱚᱰᱮ? ᱚᱱᱟ ᱢᱤᱫ ᱵᱟᱨ ᱠᱟᱛᱷᱟ ᱜᱟᱞᱢᱟᱨᱟᱣ ᱠᱟᱛᱮᱧ ᱢᱩᱪᱟᱹᱫ ᱛᱟᱵᱚᱱᱟ᱾ ᱡᱤᱥᱩ ᱢᱟᱹᱥᱤ ᱦᱮᱡ ᱨᱩᱣᱟᱹᱲᱚᱜᱼᱟ᱾ ᱛᱤᱥᱮ ᱦᱮᱡ ᱨᱩᱣᱟᱹᱲᱚᱜᱼᱟ ᱵᱟᱵᱚᱱ ᱵᱟᱰᱟᱭᱟ᱾ ᱢᱮᱱ ᱠᱟᱫᱟ, "ᱠᱩᱢᱵᱽᱲᱩ ᱞᱮᱠᱟᱧ ᱦᱤᱡᱩᱜᱼᱟ᱾" ᱢᱟᱱᱮ ᱠᱩᱢᱵᱽᱲᱩ ᱫᱚ ᱞᱟᱹᱭ ᱠᱟᱛᱮ ᱫᱚ ᱵᱟᱭ ᱦᱤᱡᱩᱜᱼᱟ, ᱟᱪᱠᱟ ᱜᱮ ᱦᱤᱡᱩᱜᱼᱟ᱾ ᱯᱟᱥᱮᱡ ᱨᱮᱢ ᱡᱟᱹᱯᱤᱫ ᱠᱟᱜ ᱩᱱ ᱡᱚᱠᱷᱮᱡ ᱦᱤᱡᱩᱜᱼᱟ, ᱠᱩᱢᱵᱽᱲᱩ ᱞᱮᱠᱟᱧ ᱦᱤᱡᱩᱜᱼᱟ᱾ ᱢᱮᱱᱠᱷᱟᱱ ᱪᱮᱫ ᱞᱮᱠᱟ ᱯᱨᱚᱵᱷᱩ ᱡᱤᱥᱩ ᱢᱟᱹᱥᱤ ᱤᱥᱚᱨᱟᱜ ᱠᱟᱛᱷᱟ ᱞᱮᱠᱟ ᱫᱷᱟᱨᱟᱛᱮ, ᱱᱟᱵᱤ ᱠᱚᱣᱟᱜ ᱠᱟᱛᱷᱟ ᱞᱮᱠᱟ ᱫᱷᱟᱨᱟᱛᱮ, ᱪᱮᱫ ᱞᱮᱠᱟᱛᱮ ᱩᱱᱤ ᱫᱚ ᱯᱟᱹᱦᱤᱞ ᱫᱚ ᱢᱤᱫᱴᱮᱡ ᱵᱟᱞᱮ ᱜᱤᱫᱽᱨᱟᱹ ᱡᱟᱱᱟᱢ ᱠᱟᱛᱮ ᱢᱟᱱᱣᱟ ᱵᱟᱧᱪᱟᱣ ᱠᱚ ᱞᱟᱹᱜᱤᱫ ᱮ ᱦᱮᱡ ᱞᱮᱱ ᱠᱟᱛᱷᱟᱭ ᱯᱩᱨᱟᱹᱣ ᱠᱮᱫ᱾ ᱟᱹᱰᱤ ᱩᱛᱟᱹᱨ ᱦᱚᱲ ᱫᱚ ᱯᱟᱥᱮᱡ ᱠᱚ ᱠᱚᱭᱚᱜ ᱞᱟᱸᱜᱟᱣ ᱟᱠᱟᱱ ᱛᱟᱦᱮᱸ ᱠᱟᱱᱟ᱾ 700 ᱵᱚᱪᱷᱚᱨ ᱞᱟᱦᱟᱨᱮ ᱡᱮᱥᱟᱭᱟ ᱱᱟᱵᱤ ᱫᱚᱭ ᱢᱮᱛᱟᱫᱮ ᱛᱟᱦᱮᱸ ᱠᱟᱱᱟ, "ᱱᱚᱣᱟ ᱱᱟᱵᱤ ᱢᱮ, ᱢᱤᱫᱴᱮᱡ ᱠᱩᱸᱣᱟᱨᱤ ᱫᱚ ᱵᱷᱟᱹᱲᱛᱤ ᱦᱚᱲᱢᱚᱜᱼᱟ ᱟᱨ ᱩᱱᱤ ᱠᱷᱚᱱ ᱢᱤᱫᱴᱮᱡ ᱠᱚᱲᱟ ᱜᱤᱫᱽᱨᱟᱹ ᱡᱟᱱᱟᱢᱚᱜᱼᱟ᱾" 700 ᱵᱚᱪᱷᱚᱨ ᱠᱚ ᱠᱚᱭᱚᱜ ᱦᱚᱨ ᱠᱮᱫᱟ ᱟᱨ ᱛᱚᱵᱮ ᱟᱱᱮ ᱚᱱᱟ ᱱᱟᱵᱤ ᱨᱮᱱᱟᱜ ᱠᱟᱛᱷᱟ ᱯᱩᱞᱟᱹᱣ ᱮᱱᱟ᱾ ᱟᱹᱰᱤ ᱩᱛᱟᱹᱨ ᱦᱚᱲ ᱯᱟᱥᱮᱡ ᱛᱮᱦᱮᱧ ᱠᱚ ᱢᱮᱱᱟ, "ᱦᱮᱸ, 2000 ᱵᱚᱪᱷᱚᱨ ᱞᱟᱦᱟᱨᱮ ᱯᱨᱚᱵᱷᱩ ᱡᱤᱥᱩ ᱢᱟᱹᱥᱤ ᱢᱮᱱ ᱞᱮᱫᱟᱧ ᱦᱤᱡᱩᱜ ᱟᱹᱧ, ᱩᱠᱩᱨᱮ ᱦᱮᱡ ᱟᱠᱟᱱᱟ? ᱯᱟᱥᱮᱡ ᱵᱟᱭ ᱦᱤᱡᱩᱜᱼᱟ᱾" ᱵᱟᱝ, ᱤᱥᱚᱨᱟᱜ ᱠᱟᱛᱷᱟ ᱚᱠᱟ ᱚᱞ ᱟᱠᱟᱱ, ᱤᱥᱚᱨᱟᱜ ᱠᱟᱛᱷᱟ ᱨᱮ ᱚᱠᱟ ᱚᱞ ᱟᱠᱟᱱ, ᱚᱱᱟ ᱫᱚ ᱯᱩᱨᱟᱹᱜ ᱜᱮᱭᱟ ᱟᱨ ᱯᱩᱨᱟᱹᱣ ᱠᱟᱛᱮ ᱜᱮ ᱛᱟᱦᱮᱱᱟ᱾ ᱚᱱᱟ ᱛᱮᱜᱮ ᱯᱨᱚᱵᱷᱩ ᱡᱤᱥᱩ ᱢᱟᱹᱥᱤ ᱢᱮᱱ ᱠᱮᱫᱟ, "ᱥᱮᱨᱢᱟ ᱟᱨ ᱚᱛ ᱫᱚ ᱴᱟᱞᱟᱜᱼᱟ, ᱢᱮᱱᱠᱷᱟᱱ ᱤᱧᱟᱹᱜ ᱠᱟᱛᱷᱟ ᱫᱚ ᱢᱤᱫ ᱵᱤᱱᱫᱩ ᱦᱚᱸ ᱵᱟᱝ ᱦᱟᱱᱛᱮ ᱱᱟᱛᱮᱜᱼᱟ᱾" ᱦᱟᱞᱮᱞᱩᱭᱟ᱾ ᱤᱧᱟᱹᱜ ᱠᱟᱛᱷᱟ ᱫᱚ ᱢᱤᱫ ᱵᱤᱱᱫᱩ ᱦᱚᱸ ᱵᱟᱝ ᱦᱟᱱᱛᱮ ᱱᱟᱛᱮᱜᱼᱟ᱾ ᱡᱩᱫᱤ ᱥᱚᱱᱚᱛ ᱥᱚᱥᱛᱚᱨ ᱨᱮ ᱱᱚᱣᱟᱭ ᱢᱮᱱ ᱮᱫᱟ, "ᱮ ᱜᱟᱹᱞᱤᱞᱤ ᱨᱮᱱ ᱦᱚᱲ ᱠᱚ, ᱥᱮᱨᱢᱟ ᱥᱮᱫ ᱪᱮᱫᱟᱜ ᱯᱮ ᱠᱚᱭᱚᱜ ᱠᱟᱫᱟ? ᱱᱩᱭ ᱡᱤᱥᱩ ᱢᱟᱹᱥᱤ ᱪᱮᱫ ᱞᱮᱠᱟ ᱥᱮᱨᱢᱟ ᱥᱮᱫ ᱨᱟᱠᱟᱵᱚᱜ ᱯᱮ ᱧᱮᱞ ᱠᱮᱫᱮ, ᱚᱱᱠᱟ ᱜᱮ ᱢᱤᱫ ᱫᱤᱱ ᱦᱤᱞᱳᱜ ᱫᱚ ᱥᱮᱨᱢᱟ ᱠᱷᱚᱡ ᱮ ᱯᱷᱮᱰᱚᱜᱼᱟ᱾" ᱱᱚᱣᱟ ᱡᱩᱫᱤ ᱥᱚᱱᱚᱛ ᱥᱚᱥᱛᱚᱨ ᱨᱮ ᱚᱞ ᱟᱠᱟᱱᱟ, ᱚᱱᱟ ᱫᱚ ᱯᱩᱨᱟᱹᱜ ᱜᱮᱭᱟ᱾ ᱮᱱᱛᱮ ᱡᱤᱥᱩ ᱢᱟᱹᱥᱤ ᱱᱚᱣᱟ ᱫᱷᱟᱹᱨᱛᱤ ᱨᱮ ᱦᱮᱡ ᱮᱱᱟ, ᱠᱚᱢ ᱥᱮ ᱠᱚᱢ 300 ᱴᱤ ᱜᱟᱱ ᱵᱷᱚᱵᱤᱥᱭᱚᱵᱟᱱᱤ ᱯᱩᱨᱟᱹᱣ ᱠᱮᱫᱟ᱾ 300 ᱴᱤ ᱵᱷᱚᱵᱤᱥᱭᱚᱵᱟᱱᱤ, ᱚᱠᱟ ᱡᱟᱭᱜᱟ ᱨᱮ ᱡᱚᱱᱚᱢᱚᱜᱼᱟ, ᱪᱮᱫ ᱞᱮᱠᱟᱛᱮ ᱡᱚᱱᱚᱢᱚᱜᱼᱟ, ᱪᱮᱫ ᱞᱮᱠᱟ ᱩᱱᱤᱭᱟᱜ ᱡᱤᱵᱚᱱ ᱛᱟᱦᱮᱱᱟ, ᱪᱮᱫ ᱞᱮᱠᱟ ᱩᱱᱤ ᱫᱚᱠᱚ ᱜᱚᱡᱮᱭᱟ, ᱪᱮᱫ ᱞᱮᱠᱟ ᱩᱱᱤ ᱫᱚ ᱜᱚᱡ ᱠᱷᱚᱱᱮ ᱡᱤᱣᱮᱫ ᱵᱮᱨᱮᱫᱚᱜᱼᱟ, ᱡᱚᱛᱚ ᱠᱚᱫᱚ ᱞᱟᱦᱟ ᱠᱷᱚᱡ ᱜᱮ ᱚᱞ ᱟᱠᱟᱱ ᱛᱟᱦᱮᱸ ᱠᱟᱱᱟ᱾ ᱟᱨ ᱚᱱᱟ ᱱᱟᱵᱤ ᱨᱮᱱᱟᱜ ᱠᱟᱛᱷᱟ ᱯᱩᱨᱟᱹᱣ ᱮᱱᱟ᱾ ᱟᱨ ᱤᱥᱚᱨᱟᱜ ᱠᱟᱛᱷᱟ ᱨᱮ ᱚᱠᱟ ᱦᱤᱡᱩᱜ ᱠᱟᱱ ᱫᱤᱱ ᱨᱮᱱᱟᱜ ᱡᱤᱱᱤᱥ ᱠᱚ ᱚᱞ ᱟᱠᱟᱱ, ᱩᱱᱤ ᱨᱩᱣᱟᱹᱲ ᱦᱤᱡᱩᱜᱼᱟ, ᱚᱱᱟ ᱦᱚᱸ ᱯᱩᱨᱟᱹᱜ ᱜᱮᱭᱟ᱾ ᱟᱨ ᱚᱱᱟ ᱤᱭᱟᱹᱛᱮ ᱟᱵᱚ ᱞᱟᱹᱜᱤᱫ ᱟᱹᱰᱤ ᱛᱮᱫ ᱟᱹᱰᱤ ᱠᱩᱥᱤ ᱟᱨ ᱨᱟᱹᱥᱠᱟᱹ ᱨᱮᱱᱟᱜ ᱠᱟᱛᱷᱟ ᱠᱟᱱᱟ᱾ ᱛᱚᱵᱮ ᱛᱮᱦᱮᱧ ᱥᱟᱣᱟᱞ ᱨᱟᱠᱟᱵ ᱠᱟᱱᱟ, ᱩᱱᱤ ᱟᱹᱣᱨᱤ ᱦᱮᱡ ᱨᱩᱣᱟᱹᱲᱚᱜ ᱫᱷᱟᱹᱵᱤᱡ ᱟᱵᱚ ᱫᱚ ᱪᱮᱫ ᱵᱚᱱ ᱪᱮᱠᱟᱭᱟ? ᱪᱮᱫ ᱮ ᱢᱮᱱ ᱟᱠᱟᱣᱟᱫ ᱵᱚᱱᱟ? ᱟᱹᱰᱤ ᱩᱛᱟᱹᱨ ᱡᱤᱱᱤᱥ ᱮ ᱢᱮᱱ ᱟᱠᱟᱣᱟᱫ ᱵᱚᱱᱟ, ᱢᱮᱱᱠᱷᱟᱱ ᱢᱤᱫᱴᱮᱱ ᱡᱤᱱᱤᱥ ᱨᱚᱲ ᱠᱟᱛᱮᱧ ᱢᱩᱪᱟᱹᱫ ᱛᱟᱵᱚᱱᱟ᱾ ᱡᱚᱦᱚᱱᱮ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱝ 10 ᱦᱟᱹᱴᱤᱧ ᱨᱮᱱᱟᱝ 10 ᱠᱟᱹᱞᱤ᱾ ᱡᱚᱦᱚᱱᱮ ᱚᱞ ᱟᱠᱟᱫ ᱵᱷᱟᱹᱜᱤ ᱥᱚᱢᱵᱟᱫ 10 ᱦᱟᱹᱴᱤᱧ ᱨᱮᱱᱟᱝ 10 ᱠᱟᱹᱞᱤ᱾ ᱱᱚᱰᱮ ᱢᱮᱱᱫᱟ, ᱠᱩᱢᱵᱽᱲᱩ ᱫᱚ ᱮᱠᱮᱱ ᱠᱩᱢᱵᱽᱲᱩ, ᱠᱷᱩᱱ ᱟᱨ ᱱᱚᱥᱴᱚ ᱞᱟᱹᱜᱤᱫ ᱮ ᱦᱤᱡᱩᱜᱼᱟ᱾ ᱟᱯᱮ ᱥᱮᱫ ᱠᱩᱢᱵᱽᱲᱩ ᱠᱚ ᱦᱤᱡᱩᱜ ᱜᱮᱭᱟ? ᱚᱦᱚᱧ ᱢᱮᱱ ᱠᱮᱭᱟ ᱱᱮᱛᱟᱨ ᱫᱚ ᱠᱩᱢᱵᱽᱲᱩ ᱠᱚ ᱦᱤᱡᱩᱜ ᱠᱟᱱᱟ ᱥᱮ ᱵᱟᱝ᱾ ᱤᱧ ᱠᱟᱹᱴᱤᱡ ᱤᱧ ᱛᱟᱦᱮᱸ ᱠᱟᱱ ᱡᱚᱠᱷᱮᱡ ᱫᱚ ᱠᱷᱩᱵ ᱠᱚ ᱠᱩᱢᱵᱽᱲᱩ ᱠᱚ ᱦᱤᱡᱩᱜ ᱠᱟᱱ ᱛᱟᱦᱮᱸ ᱠᱟᱱᱟ᱾ ᱱᱮᱛᱟᱨ ᱫᱚ ᱯᱟᱥᱮᱡ ᱠᱩᱢᱵᱽᱲᱩ ᱦᱚᱸᱠᱚ ᱠᱤᱥᱟᱹᱬ ᱧᱚᱜ ᱮᱱᱟ, ᱚᱱᱟᱛᱮ ᱠᱟᱹᱴᱤᱡ ᱢᱟᱹᱴᱤᱡ ᱫᱚ ᱵᱟᱠᱚ ᱠᱩᱢᱵᱽᱲᱩᱭᱟ᱾ ᱠᱩᱢᱵᱽᱲᱩᱭ ᱠᱷᱟᱡ ᱫᱚ ᱛᱷᱚᱲᱟ ᱞᱟᱹᱴᱩ ᱧᱚᱜ ᱠᱚ ᱠᱩᱢᱵᱽᱲᱩᱭᱟ᱾ ᱩᱱ ᱡᱚᱠᱷᱮᱡ ᱫᱚ ᱠᱟᱹᱴᱤᱡ ᱢᱟᱹᱴᱤᱡ ᱠᱚ ᱠᱩᱢᱵᱽᱲᱩᱭᱮᱫ ᱠᱟᱱ ᱛᱟᱦᱮᱸ ᱠᱟᱱᱟ᱾ ᱟᱵᱚ ᱥᱮᱫ ᱫᱚ ᱦᱟᱥᱟ ᱨᱮᱱᱟᱝ ᱵᱷᱤᱛ, ᱞᱟ ᱵᱷᱩᱜᱟᱹᱜ ᱠᱮᱫ ᱜᱮ᱾ ᱟᱢ ᱢᱟᱢ ᱡᱟᱹᱯᱤᱫ ᱟᱠᱟᱱᱟ, ᱩᱱᱤ ᱫᱚ ᱞᱟ ᱵᱷᱩᱜᱟᱹᱜ ᱠᱮᱫ ᱜᱮ᱾ ᱟᱨ ᱞᱟ ᱵᱷᱩᱜᱟᱹᱜ ᱠᱟᱛᱮ, ᱵᱟᱰᱟᱭᱟᱯᱮ ᱞᱟᱦᱟ ᱫᱚ ᱪᱮᱫ ᱠᱚ ᱪᱮᱠᱟᱭᱟ? ᱢᱤᱫᱴᱮᱡ ᱦᱮᱸᱫᱮ ᱪᱮᱞᱟᱝ ᱠᱚ ᱵᱷᱚᱨᱟᱣ ᱞᱟᱦᱟᱭᱟ᱾ ᱟᱫᱚ ᱡᱩᱫᱤ ᱚᱱᱟ ᱦᱮᱸᱫᱮ ᱪᱮᱞᱟᱝ ᱮᱢ ᱠᱩᱴᱟᱹᱢ ᱯᱚᱥᱟᱜ ᱠᱮᱫ, ᱛᱚᱵᱮ ᱠᱚ ᱵᱩᱡᱟ ᱦᱚᱲ ᱠᱚ ᱵᱤᱨᱤᱫ ᱜᱮ ᱢᱮᱱᱟᱜ ᱠᱚᱣᱟ᱾ ᱟᱫᱚ ᱚᱱᱟ ᱵᱟᱢ ᱠᱩᱴᱟᱹᱢ ᱞᱮᱫ, ᱛᱟᱨ ᱢᱟᱱᱮ ᱫᱚ ᱤᱱᱟᱹ ᱛᱟᱭᱚᱢ ᱟᱡ ᱚᱸᱰᱮ ᱠᱷᱚᱡ ᱵᱚᱞᱚᱜᱼᱟ᱾ ᱟᱨ ᱪᱮᱫ ᱠᱚᱪᱚᱭ ᱧᱟᱢ ᱠᱮᱫᱟᱭ, ᱠᱩᱢᱵᱽᱲᱩ ᱤᱫᱤ ᱠᱮᱫ ᱜᱮ᱾ ᱟᱨ ᱚᱱᱟ ᱥᱚᱢᱚᱭ ᱨᱮ ᱡᱩᱫᱤ ᱢᱟᱱ ᱞᱤᱭᱟᱢ ᱡᱟᱦᱟᱸ ᱞᱮᱠᱟᱢ ᱮᱵᱷᱮᱱ ᱛᱟᱱᱮᱭᱟ, ᱛᱚᱵᱮ ᱫᱚ ᱞᱟᱹᱲᱦᱟᱹᱭ ᱦᱩᱭᱩᱜᱼᱟ, ᱦᱩᱭ ᱫᱟᱲᱮᱭᱟᱜᱼᱟ ᱜᱚᱡ ᱦᱚᱸᱭ ᱜᱚᱡ ᱫᱟᱲᱮᱭᱟᱢᱟ᱾ ᱱᱚᱰᱮᱭ ᱢᱮᱱ ᱮᱫᱟ, ᱠᱩᱢᱵᱽᱲᱩ ᱫᱚ ᱮᱠᱮᱱ ᱠᱩᱢᱵᱽᱲᱩ, ᱠᱷᱩᱱ ᱟᱨ ᱱᱚᱥᱴᱚ ᱞᱟᱹᱜᱤᱫ ᱮ ᱦᱤᱡᱩᱜᱼᱟ᱾ ᱤᱧ ᱫᱚᱧ ᱦᱮᱡ ᱟᱠᱟᱱᱟ ᱡᱮᱢᱚᱱ ᱡᱤᱭᱚᱱ ᱧᱟᱢ ᱟᱨ ᱚᱱᱟ ᱡᱤᱭᱚᱱ ᱡᱮᱢᱚᱱ ᱥᱟᱨᱮᱲᱚᱜ ᱛᱟᱠᱚ᱾ ᱢᱤᱫᱴᱮᱱ ᱱᱚᱝᱠᱟᱱ ᱡᱤᱭᱚᱱ ᱮᱢᱚᱜ ᱞᱟᱹᱜᱤᱫ ᱤᱧ ᱦᱮᱡ ᱟᱠᱟᱱᱟ, ᱚᱠᱟᱴᱟᱜ ᱡᱤᱭᱚᱱ ᱫᱚ ᱥᱟᱨᱮᱲᱚᱜ᱾ ᱟᱨ ᱚᱱᱟ ᱥᱟᱨᱮᱲᱚᱜ ᱡᱤᱵᱚᱱ ᱪᱮᱫ ᱞᱮᱠᱟ ᱧᱮᱞᱚᱜᱼᱟ? ᱥᱟᱨᱮᱲᱚᱜ ᱡᱤᱵᱚᱱ ᱪᱮᱫ ᱞᱮᱠᱟ ᱧᱮᱞᱚᱜᱼᱟ? ᱚᱱᱟ ᱫᱚ ᱜᱟᱞᱟᱛᱤ ᱠᱚ ᱨᱮᱱᱟᱝ ᱯᱩᱛᱷᱤ, ᱜᱟᱞᱟᱛᱤ ᱠᱚ ᱨᱮᱱᱟᱝ ᱪᱤᱴᱷᱤ, ᱚᱱᱟ ᱨᱮᱱᱟᱝ 5 ᱦᱟᱹᱴᱤᱧ ᱨᱮᱱᱟᱝ 22 ᱠᱟᱹᱞᱤ ᱠᱷᱚᱱ 23 ᱠᱟᱹᱞᱤ ᱨᱮᱵᱚᱱ ᱧᱮᱞ ᱮᱫᱟ᱾ ᱥᱳ, ᱱᱚᱰᱮᱭ ᱢᱮᱱ ᱮᱫᱟ, ᱢᱮᱱᱠᱷᱟᱱ ᱥᱚᱱᱚᱛ ᱡᱤᱣ ᱨᱮᱭᱟᱜ ᱡᱚ ᱫᱚ, ᱥᱚᱱᱚᱛ ᱡᱤᱣ ᱨᱮᱭᱟᱜ ᱡᱚ ᱫᱚ, ᱡᱟᱦᱟᱸᱭ ᱨᱮ ᱥᱚᱱᱚᱛ ᱡᱤᱣ ᱢᱮᱱᱟᱭ, ᱟᱯᱮ ᱨᱮᱫᱚ ᱡᱤᱣ ᱠᱚ ᱨᱮᱱᱟᱝ ᱡᱚ ᱡᱮᱢᱚᱱ ᱦᱩᱭᱩᱜ᱾ ᱫᱟᱨᱮ ᱠᱚᱵᱚᱱ ᱨᱚᱦᱚᱭᱟ, ᱡᱚ ᱛᱟᱦᱮᱱᱟ, ᱦᱮᱸ ᱥᱮ ᱵᱟᱝ? ᱠᱟᱱᱴᱷᱟᱲ ᱫᱟᱨᱮ, ᱠᱟᱱᱴᱷᱟᱲ ᱡᱚ ᱢᱮᱱᱟᱜᱼᱟ᱾ ᱩᱞ ᱫᱟᱨᱮ, ᱩᱞ ᱡᱚ ᱢᱮᱱᱟᱜᱼᱟ᱾ ᱟᱭᱢᱟ ᱨᱚᱠᱚᱢ ᱫᱟᱨᱮ ᱠᱚ ᱢᱮᱱᱟᱜᱼᱟ, ᱟᱸᱡᱤᱨ ᱠᱚ ᱢᱮᱱᱟᱜᱼᱟ᱾ ᱠᱟᱹᱴᱤᱡ ᱞᱟᱹᱴᱩ ᱡᱚ ᱵᱟᱦᱟᱜᱼᱟ, ᱵᱚᱱ ᱧᱮᱞᱟ᱾ ᱱᱚᱰᱮ ᱢᱮᱱᱫᱟ, ᱢᱮᱱᱠᱷᱟᱱ ᱡᱤᱣ ᱨᱮᱭᱟᱜ ᱡᱚ ᱫᱚ, ᱟᱢ ᱡᱮ ᱤᱥᱚᱨ ᱨᱮᱱ ᱜᱤᱫᱽᱨᱟᱹ ᱠᱟᱱᱟ, ᱟᱢ ᱡᱮ ᱡᱟᱭᱡᱩᱜᱽ ᱡᱤᱭᱚᱱ ᱮᱢ ᱧᱟᱢ ᱠᱮᱫᱟ, ᱟᱢᱟᱜ ᱧᱩᱛᱩᱢ ᱡᱮ ᱩᱱᱤᱭᱟᱜ ᱯᱩᱛᱷᱤ ᱨᱮ, ᱡᱤᱭᱚᱱ ᱨᱮᱭᱟᱜ ᱯᱩᱛᱷᱤ ᱨᱮ ᱚᱞ ᱮᱱ, ᱱᱚᱣᱟ ᱫᱷᱟᱹᱨᱛᱤ ᱨᱮ ᱛᱤᱱᱟᱹᱜ ᱫᱤᱱᱮᱢ ᱛᱟᱦᱮᱱ, ᱩᱱᱟᱹᱜ ᱫᱤᱱ ᱟᱢᱟᱜ ᱡᱤᱵᱚᱱ ᱠᱷᱚᱱ ᱡᱮᱢᱚᱱ ᱡᱤᱣ ᱨᱮᱱᱟᱝ ᱡᱚ ᱧᱮᱞᱚᱜ᱾ ᱮᱱᱛᱮ ᱱᱚᱣᱟ ᱠᱷᱚᱱ ᱞᱟᱦᱟ ᱫᱚ, ᱡᱤᱥᱩ ᱢᱟᱹᱥᱤ ᱴᱷᱮᱱᱮᱢ ᱦᱮᱡ ᱞᱮᱱ, ᱚᱱᱟ ᱠᱷᱚᱱ ᱞᱟᱦᱟ ᱫᱚ ᱟᱭᱢᱟ ᱨᱚᱠᱚᱢ ᱵᱟᱹᱲᱤᱡ ᱡᱚ ᱠᱚ ᱟᱢᱟᱜ ᱡᱤᱵᱚᱱ ᱨᱮ ᱧᱮᱞᱚᱜ ᱠᱟᱱ ᱛᱟᱦᱮᱸ ᱠᱟᱱᱟ᱾ ᱵᱟᱹᱲᱤᱡᱟᱜ ᱡᱤᱱᱤᱥ ᱠᱚ ᱧᱮᱞᱚᱜ ᱠᱟᱱ ᱛᱟᱦᱮᱸ ᱠᱟᱱᱟ᱾ ᱢᱮᱱᱠᱷᱟᱱ ᱛᱤᱦᱤᱧ ᱡᱟᱦᱟᱸᱭ ᱟᱢ ᱫᱚ ᱢᱟᱹᱥᱤ ᱨᱮᱢ ᱦᱮᱡ ᱮᱱᱟ, ᱛᱟᱨ ᱢᱟᱱᱮ ᱥᱚᱱᱚᱛ ᱡᱤᱣ ᱟᱢ ᱤᱥᱚᱨ ᱵᱟᱵᱟᱭ ᱮᱢ ᱟᱠᱟᱫ ᱢᱮᱭᱟ᱾ ᱟᱵᱚ ᱡᱚᱛᱚ ᱠᱚ ᱥᱚᱱᱚᱛ ᱡᱤᱣ ᱮ ᱮᱢ ᱟᱠᱟᱫ ᱵᱚᱱᱟ᱾ ᱛᱚᱵᱮ ᱚᱱᱟᱛᱮᱭ ᱢᱮᱱ ᱮᱫᱟ, ᱢᱮᱱᱠᱷᱟᱱ ᱥᱚᱱᱚᱛ ᱡᱤᱣ ᱨᱮᱭᱟᱜ ᱡᱚ ᱫᱚ ᱫᱩᱞᱟᱹᱲ, ᱨᱟᱹᱥᱠᱟᱹ, ᱥᱩᱞᱩᱠ, ᱥᱚᱵᱚᱨᱤ, ᱥᱩᱥᱴᱚᱵ, ᱵᱷᱟᱹᱞᱟᱹᱭ, ᱯᱟᱹᱛᱭᱟᱹᱨ, ᱢᱟᱹᱦᱤᱨ ᱟᱨ ᱥᱟᱢᱵᱲᱟᱣ᱾ ᱟᱨ ᱱᱚᱝᱠᱟᱱᱟᱜ ᱠᱚ ᱵᱤᱨᱩᱫᱽ ᱨᱮ ᱟᱹᱱ ᱫᱚ ᱵᱟᱹᱱᱩᱜ ᱟᱱᱟ᱾ ᱤᱥᱚᱨ ᱵᱟᱵᱟ ᱫᱚ ᱪᱮᱫ ᱮ ᱠᱷᱚᱡᱚᱜ ᱠᱟᱱᱟ? ᱤᱥᱚᱨ ᱵᱟᱵᱟ ᱫᱚ ᱱᱚᱣᱟᱭ ᱠᱷᱚᱡᱚᱜ ᱠᱟᱱᱟ, ᱡᱮᱢᱚᱱ ᱟᱵᱚᱣᱟᱜ ᱡᱤᱵᱚᱱ ᱨᱮ ᱱᱚᱜᱼᱚᱭ ᱱᱚᱣᱟ ᱠᱚ ᱡᱚ ᱧᱮᱞᱚᱜ᱾ ᱛᱟᱠ ᱛᱟᱠ ᱨᱮᱧ ᱦᱩᱫᱤᱥᱟ, ᱛᱟᱠ ᱛᱟᱠ ᱨᱮᱧ ᱦᱩᱫᱤᱥᱟ, ᱱᱚᱣᱟ ᱠᱚ ᱡᱚ ᱡᱩᱫᱤ ᱧᱮᱞ ᱧᱟᱢᱚᱜ ᱠᱷᱟᱡ ᱪᱮᱫ ᱞᱮᱠᱟ ᱧᱮᱞᱚᱜᱼᱟ? ᱢᱤᱫ ᱜᱷᱟᱹᱲᱤ ᱯᱟᱞᱴᱚᱱ ᱱᱚᱰᱮ ᱦᱤᱡᱩᱜ ᱢᱮ᱾ ᱢᱟᱱ ᱞᱤᱭᱟ ᱱᱩᱭ ᱨᱮ ᱚᱱᱟ ᱡᱚ ᱫᱚ ᱦᱟᱱᱛᱮ ᱱᱟᱛᱮ ᱟᱠᱟ ᱯᱮᱨᱮᱡ ᱟᱠᱟᱱᱟ᱾ ᱦᱟᱭ ᱨᱮ, ᱱᱚᱜᱼᱚ ᱱᱚᱰᱮ ᱪᱮᱫ ᱡᱚ ᱠᱟᱱᱟ? ᱦᱚ, ᱫᱩᱞᱟᱹᱲ᱾ ᱦᱚ, ᱱᱚᱰᱮ ᱫᱩᱞᱟᱹᱲ ᱡᱚ ᱠᱟᱱᱟ᱾ ᱱᱚᱣᱟ ᱱᱟᱠᱷᱟ ᱨᱮ ᱪᱮᱫ? ᱵᱷᱟᱹᱞᱟᱹᱭ᱾ ᱦᱟᱭ ᱨᱮ, ᱱᱚᱜᱼᱚ ᱱᱚᱰᱮ ᱵᱷᱟᱹᱞᱟᱹᱭ ᱡᱚ᱾ ᱮᱠᱫᱚᱢ ᱦᱟᱱᱛᱮ ᱱᱟᱛᱮᱢ ᱩᱭᱩᱝ ᱟᱹᱪᱩᱨ, ᱵᱟᱵᱟ ᱨᱮ, ᱡᱚ ᱢᱟ ᱯᱮᱨᱮᱡ ᱪᱟᱵᱟᱣ ᱟᱠᱟᱱ᱾ ᱢᱤᱫ ᱥᱮᱫ ᱫᱩᱞᱟᱹᱲ ᱢᱮᱱᱟᱜᱼᱟ, ᱪᱮᱫ ᱠᱚ ᱢᱮᱱ ᱠᱮᱫᱟ? ᱫᱩᱞᱟᱹᱲ ᱢᱮᱱᱟᱜᱼᱟ, ᱨᱟᱹᱥᱠᱟᱹ ᱢᱮᱱᱟᱜᱼᱟ, ᱥᱩᱞᱩᱠ ᱢᱮᱱᱟᱜᱼᱟ, ᱥᱚᱵᱚᱨᱤ ᱢᱮᱱᱟᱜᱼᱟ, ᱥᱩᱥᱴᱩᱵ ᱢᱮᱱᱟᱜᱼᱟ, ᱵᱷᱟᱹᱞᱟᱹᱭ, ᱯᱟᱹᱛᱭᱟᱹᱨ, ᱢᱟᱹᱦᱤᱨ ᱟᱨ ᱥᱟᱢᱵᱲᱟᱣ᱾ ᱟᱢ ᱯᱷᱮᱰ ᱨᱮ ᱡᱟᱦᱟᱸᱭᱮ ᱫᱩᱲᱩᱵ ᱟᱠᱟᱱ, ᱢᱟᱥᱮ ᱛᱷᱚᱲᱟ ᱠᱚᱭᱚᱜ ᱟᱭ ᱢᱮ, ᱚᱱᱟ ᱠᱚᱢ ᱧᱮᱞ ᱧᱟᱢ ᱮᱫᱟ ᱥᱮ ᱵᱟᱢ ᱧᱮᱞ ᱧᱟᱢ? ᱦᱮᱸ, ᱢᱟ ᱫᱩᱲᱩᱵ ᱛᱟᱞᱟᱝ ᱢᱮ᱾ ᱮᱭᱥᱮ ᱨᱮᱫᱚ ᱯᱟᱥᱮᱡ ᱵᱟᱝ ᱧᱮᱞ ᱧᱟᱢᱚᱜᱼᱟ, ᱢᱮᱱᱠᱷᱟᱱ ᱩᱱᱤ ᱦᱚᱲ ᱟᱥᱯᱟᱥ ᱨᱮᱢ ᱛᱟᱦᱮᱱ ᱠᱷᱟᱡ ᱫᱚᱢ ᱵᱟᱰᱟᱭ ᱫᱟᱲᱮᱭᱟᱜ ᱜᱮᱭᱟ ᱩᱱᱤ ᱵᱷᱤᱛᱨᱤ ᱨᱮ ᱫᱩᱞᱟᱹᱲ ᱢᱮᱱᱟᱜᱼᱟ ᱥᱮ ᱵᱟᱹᱱᱩᱜᱼᱟ, ᱥᱚᱵᱚᱨᱤᱭᱟᱹ ᱢᱮᱱᱟᱜᱼᱟ ᱥᱮ ᱵᱟᱹᱱᱩᱜᱼᱟ, ᱥᱩᱞᱩᱠ ᱢᱮᱱᱟᱜᱼᱟ ᱥᱮ ᱵᱟᱹᱱᱩᱜᱼᱟ᱾ ᱤᱥᱚᱨ ᱵᱟᱵᱟᱭ ᱢᱮᱱ ᱮᱫᱟ, ᱤᱧ ᱫᱚ ᱱᱚᱣᱟ ᱞᱟᱹᱜᱤᱫ ᱤᱧ ᱦᱮᱡ ᱟᱠᱟᱱᱟ, ᱡᱮᱢᱚᱱ ᱡᱤᱭᱚᱱ ᱠᱚ ᱧᱟᱢ, ᱟᱨ ᱱᱚᱝᱠᱟᱱ ᱡᱤᱭᱚᱱ ᱠᱚ ᱧᱟᱢ, ᱚᱠᱟ ᱫᱚ ᱥᱟᱹᱨᱤᱲᱟᱜ ᱡᱤᱭᱚᱱ᱾ ᱩᱱᱠᱩᱣᱟᱜ ᱡᱤᱵᱚᱱ ᱨᱮ ᱡᱤᱣᱤ ᱨᱮᱱᱟᱝ ᱡᱚ ᱠᱚ ᱡᱮᱢᱚᱱ ᱧᱮᱞᱚᱜ, ᱫᱩᱞᱟᱹᱲ ᱧᱮᱞᱚᱜ, ᱥᱩᱞᱩᱠ ᱧᱮᱞᱚᱜ, ᱥᱚᱵᱚᱨᱤ ᱧᱮᱞᱚᱜ, ᱯᱟᱹᱛᱭᱟᱹᱨ ᱧᱮᱞᱚᱜ, ᱵᱷᱟᱹᱞᱟᱹᱭ ᱧᱮᱞᱚᱜ᱾ ᱛᱚᱵᱮ ᱥᱟᱣᱟᱞ ᱱᱚᱣᱟ ᱨᱟᱠᱟᱵ ᱠᱟᱱᱟ, ᱟᱵᱚ ᱡᱟᱦᱟᱸᱭ ᱢᱟᱹᱥᱤ ᱨᱮᱵᱚᱱ ᱯᱟᱹᱛᱭᱟᱹᱣ ᱠᱟᱱ, ᱪᱮᱠᱟ ᱟᱵᱚᱣᱟᱜ ᱡᱤᱵᱚᱱ ᱨᱮ ᱱᱚᱣᱟ ᱠᱚ ᱡᱚ ᱵᱚᱱ ᱧᱮᱞ ᱧᱟᱢ ᱦᱚᱪᱚᱭᱮᱫᱟ ᱥᱮ ᱵᱟᱝ ᱧᱮᱞ ᱧᱟᱢᱚᱜ ᱠᱟᱱᱟ? ᱡᱩᱫᱤ ᱵᱟᱝ ᱧᱮᱞ ᱧᱟᱢᱚᱜ ᱠᱟᱱ ᱠᱷᱟᱱ, ᱵᱟᱝ ᱧᱮᱞ ᱧᱟᱢᱚᱜ ᱠᱟᱱ ᱠᱷᱟᱱ ᱫᱚ ᱟᱹᱰᱤ ᱢᱩᱥᱠᱤᱞ ᱠᱟᱛᱷᱟ ᱠᱟᱱᱟ᱾ ᱵᱟᱝ ᱧᱮᱞ ᱧᱟᱢᱚᱜ ᱠᱟᱱ ᱠᱷᱟᱱ ᱵᱷᱟᱹᱜᱤ ᱠᱟᱛᱷᱟ ᱫᱚ ᱵᱟᱝ ᱠᱟᱱᱟ᱾ ᱮᱱᱛᱮ ᱤᱥᱚᱨ ᱵᱟᱵᱟ ᱫᱚ ᱡᱚᱭ ᱠᱷᱚᱡᱚᱜ ᱠᱟᱱᱟ᱾ ᱡᱤᱥᱩ ᱢᱟᱹᱥᱤ ᱢᱤᱫᱴᱮᱡ ᱞᱚᱣᱟ ᱫᱟᱨᱮ ᱴᱷᱮᱡ ᱪᱟᱞᱟᱣ ᱮᱱᱟ᱾ ᱦᱟᱹᱨᱭᱟᱹᱲ ᱜᱮ, ᱟᱹᱰᱤ ᱢᱚᱡᱽ ᱥᱟᱠᱟᱢ ᱛᱮ ᱚᱱᱟ ᱞᱚᱣᱟ ᱫᱟᱨᱮ ᱫᱚ ᱮᱠᱫᱚᱢ ᱛᱷᱩᱯᱨᱩ ᱟᱠᱟᱱ ᱛᱟᱦᱮᱸ ᱠᱟᱱᱟ᱾ ᱡᱚ ᱧᱟᱢ ᱞᱟᱹᱜᱤᱫ ᱚᱸᱰᱮᱭ ᱪᱟᱞᱟᱣ ᱮᱱᱟ, ᱢᱮᱱᱠᱷᱟᱱ ᱵᱟᱭ ᱧᱟᱢ ᱞᱮᱫᱟ᱾ ᱟᱨᱮ ᱢᱮᱱ ᱠᱮᱫᱟ, "ᱛᱤᱦᱤᱧ ᱠᱷᱚᱡ ᱟᱢᱟᱜ ᱡᱚ ᱫᱚ ᱚᱠᱚᱭ ᱦᱚᱸ ᱵᱟᱠᱚ ᱡᱚᱢᱟ᱾" ᱟᱨ ᱚᱸᱰᱮ ᱜᱮ ᱚᱱᱟ ᱫᱚ ᱢᱩᱨᱡᱷᱟᱹᱣ ᱮᱱᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱡᱤᱥᱩ ᱢᱟᱹᱥᱤ ᱡᱚᱭ ᱠᱷᱚᱡᱚᱜ ᱠᱟᱱᱟ᱾ ᱱᱚᱜᱼᱚᱭ ᱱᱚᱣᱟ ᱠᱚ ᱡᱚᱭ ᱠᱷᱚᱡᱚᱜ ᱠᱟᱱᱟ᱾ ᱱᱚᱜᱼᱚᱭ ᱱᱚᱣᱟ ᱠᱚ ᱡᱚᱭ ᱠᱷᱚᱡᱚᱜ ᱠᱟᱱᱟ᱾ ᱟᱢ ᱴᱷᱮᱱ ᱚᱱᱟ ᱡᱚ ᱢᱮᱱᱟᱜᱼᱟ ᱥᱮ ᱵᱟᱹᱱᱩᱜᱼᱟ? ᱡᱩᱫᱤ ᱵᱟᱹᱱᱩᱜ ᱠᱷᱟᱡ, ᱚᱱᱟ ᱨᱮᱱᱟᱝ ᱪᱮᱫ ᱠᱟᱨᱚᱱ ᱠᱟᱱᱟ? ᱚᱱᱟ ᱢᱤᱫ ᱜᱷᱟᱹᱲᱤᱡ ᱩᱫᱩᱜ ᱟᱵᱚᱱᱟ ᱟᱨᱤᱧ ᱢᱩᱪᱟᱹᱫᱟ᱾ ᱴᱷᱤᱠ ᱜᱮᱭᱟ, ᱱᱚᱰᱮ ᱵᱟᱨ ᱦᱚᱲ ᱦᱤᱡᱩᱜ ᱛᱟᱵᱚᱱ ᱵᱮᱱ᱾ ᱦᱮᱸ, ᱟᱪᱪᱷᱟ, ᱢᱤᱫ ᱦᱚᱲ, ᱢᱟ ᱵᱟᱹᱵᱩ, ᱟᱢ ᱜᱮ ᱦᱤᱡᱩᱜ ᱢᱮ᱾ ᱚᱠᱚᱭ? ᱡᱟᱵᱮᱥ᱾ ᱱᱚᱣᱟ ᱫᱷᱟᱹᱨᱛᱤ ᱨᱮ ᱯᱮ ᱨᱚᱠᱚᱢ ᱦᱚᱲ ᱢᱮᱱᱟᱜ ᱵᱚᱱᱟ᱾ ᱳᱠᱮ, ᱥᱚᱥᱛᱚᱨ ᱨᱮᱭᱟᱜ ᱠᱟᱛᱷᱟ ᱞᱮᱠᱟ ᱫᱷᱟᱨᱟᱛᱮ, ᱫᱷᱟᱹᱨᱛᱤ ᱨᱮᱭᱟᱜ ᱠᱟᱛᱷᱟ ᱞᱮᱠᱟ ᱨᱮᱫᱚ ᱟᱭᱢᱟ ᱟᱭᱢᱟ ᱩᱛᱟᱹᱨ ᱦᱚᱲ ᱢᱮᱱᱟᱜ ᱵᱚᱱᱟ, ᱡᱩᱫᱟᱹ ᱡᱩᱫᱟᱹ ᱦᱚᱲ ᱢᱮᱱᱟᱜ ᱵᱚᱱᱟ᱾ ᱦᱮᱸᱥᱮᱞ ᱦᱚᱲ ᱢᱮᱱᱟᱜ ᱵᱚᱱᱟ, ᱩᱥᱩᱞ ᱦᱚᱲ ᱢᱮᱱᱟᱜ ᱵᱚᱱᱟ, ᱜᱮᱰᱨᱟ ᱦᱚᱲ ᱢᱮᱱᱟᱜ ᱵᱚᱱᱟ, ᱦᱚᱲ ᱢᱮᱱᱟᱜ ᱠᱚᱣᱟ, ᱫᱤᱠᱩ ᱢᱮᱱᱟᱜ ᱠᱚᱣᱟ, ᱱᱩᱠᱩ ᱢᱮᱱᱟᱜ ᱠᱚᱣᱟ, ᱦᱟᱱᱠᱩ ᱢᱮᱱᱟᱜ ᱠᱚᱣᱟ, ᱟᱭᱢᱟ ᱨᱚᱠᱚᱢ ᱦᱚᱲ ᱢᱮᱱᱟᱜ ᱠᱚᱣᱟ, ᱦᱮᱸ ᱥᱮ ᱵᱟᱝ? ᱢᱮᱱᱠᱷᱟᱱ ᱤᱥᱚᱨᱟᱜ ᱠᱟᱛᱷᱟ ᱞᱮᱠᱟ ᱫᱷᱟᱨᱟ ᱛᱮᱫᱚ ᱮᱠᱮᱱ ᱯᱮ ᱨᱚᱠᱚᱢ ᱨᱮᱱ ᱦᱚᱲ ᱢᱮᱱᱟᱜ ᱠᱚᱣᱟ, ᱯᱮᱭᱟ ᱠᱮᱴᱮᱜᱚᱨᱤ ᱨᱮ ᱦᱚᱲ ᱠᱚ ᱦᱤᱡᱩᱜᱼᱟ᱾ ᱫᱮᱞᱟ ᱵᱚᱱ ᱪᱟᱞᱟᱜᱼᱟ ᱯᱟᱹᱦᱤᱞ ᱠᱚᱨᱤᱱᱛᱷᱤ ᱠᱚ, ᱚᱱᱟ ᱨᱮᱱᱟᱝ 2 ᱦᱟᱹᱴᱤᱧ, ᱫᱚᱥᱟᱨ ᱦᱟᱹᱴᱤᱧ, ᱚᱱᱟ ᱨᱮᱱᱟᱝ 14 ᱠᱟᱹᱞᱤ ᱠᱷᱚᱡ ᱞᱟᱦᱟ ᱥᱮᱫ ᱵᱚᱱ ᱧᱮᱞ ᱤᱫᱤᱭᱟ᱾ 14 ᱠᱟᱹᱞᱤ ᱨᱮ ᱢᱮᱱ ᱮᱫᱟ, ᱚᱠᱚᱭ ᱡᱤᱣ ᱨᱮᱱᱮ ᱵᱟᱝ ᱠᱟᱱ, ᱩᱱᱤ ᱫᱚ ᱤᱥᱚᱨ ᱨᱮᱱ ᱡᱤᱣ ᱴᱷᱮᱱ ᱠᱷᱚᱱ ᱚᱠᱟ ᱦᱤᱡᱩᱜ ᱠᱟᱱ, ᱚᱱᱟ ᱚᱠᱟ ᱦᱤᱡᱩᱜ, ᱚᱱᱟ ᱵᱟᱭ ᱟᱸᱜᱚᱪᱟ᱾ ᱮᱱᱛᱮ ᱩᱱᱤ ᱴᱷᱮᱱ ᱚᱱᱟ ᱫᱚ ᱞᱮᱞᱦᱟᱣᱟᱜ ᱠᱟᱱᱟ᱾ ᱩᱱᱤ ᱫᱚ ᱚᱱᱟ ᱠᱚ ᱵᱟᱭ ᱵᱟᱰᱟᱭ ᱫᱟᱲᱮᱭᱟᱜᱼᱟ᱾ ᱮᱱᱛᱮ ᱥᱚᱱᱚᱛ ᱡᱤᱣ ᱵᱟᱭ ᱪᱮᱫ ᱟᱭ ᱠᱷᱟᱱ ᱚᱱᱟ ᱠᱚᱫᱚ ᱚᱦᱚᱭ ᱛᱚᱡᱽᱵᱤᱡᱽ ᱫᱟᱲᱮ ᱞᱮᱭᱟ᱾ ᱯᱟᱹᱦᱤᱞᱤᱡ ᱦᱚᱲ ᱫᱚᱭ ᱱᱚᱝᱠᱟᱱ ᱦᱚᱲ ᱠᱟᱱᱟ, ᱡᱟᱦᱟᱸᱭ ᱨᱮᱫᱚ ᱡᱤᱣ ᱵᱟᱹᱱᱩᱭ, ᱡᱟᱦᱟᱸᱭ ᱫᱚ ᱡᱤᱣ ᱨᱮᱱᱮ ᱵᱟᱝ ᱠᱟᱱ, ᱡᱟᱦᱟᱸᱭ ᱫᱚ ᱢᱟᱹᱥᱤ ᱵᱟᱭ ᱟᱸᱜᱚᱪ ᱟᱠᱟᱫᱮ, ᱡᱟᱦᱟᱸᱭ ᱨᱮᱫᱚ ᱢᱟᱹᱥᱤ ᱨᱮᱱ ᱡᱤᱣ ᱵᱟᱹᱱᱩᱭ᱾ ᱟᱫᱚ ᱢᱤᱫᱴᱮᱡ ᱢᱟᱹᱪᱤ ᱟᱹᱜᱩᱭ ᱛᱟᱞᱟᱝ ᱢᱮ ᱵᱟᱹᱵᱩ᱾ ᱢᱟ ᱦᱟᱸᱰᱮ ᱫᱩᱲᱩᱵ ᱢᱮ᱾ ᱴᱷᱤᱠ ᱜᱮᱭᱟ? ᱚᱸᱰᱮ ᱫᱩᱲᱩᱵ ᱢᱮ᱾ ᱥᱮ ᱢᱟ ᱤᱭᱟᱹ ᱧᱚᱜ ᱢᱮ᱾ ᱴᱷᱤᱠ ᱜᱮᱭᱟ᱾ ᱡᱟᱵᱮᱡ ᱵᱟᱝ ᱧᱩᱛᱩᱢ? इसको थोड़ा सा कम कर दे, शायद सामने आएंगे तो हामिंग हो सकता है। ᱢᱟᱱᱣᱟ ᱫᱚ ᱱᱚᱣᱟ ᱫᱷᱟᱹᱨᱛᱤ ᱨᱮ ᱢᱮᱱᱟᱜ ᱵᱚᱱᱟ, ᱟᱯᱱᱟᱨᱟᱜ ᱢᱟᱹᱨᱡᱤ ᱨᱮᱱ ᱢᱟᱹᱞᱤᱠ ᱠᱟᱱᱟ ᱵᱚᱱ, ᱦᱮᱸ ᱥᱮ ᱵᱟᱝ? ᱤᱧ ᱪᱮᱫ ᱞᱮᱠᱟᱧ ᱠᱩᱥᱤ, ᱚᱱᱠᱟ ᱜᱤᱧ ᱪᱮᱠᱟᱭᱟ᱾ ᱥᱮ ᱟᱯᱮ ᱥᱮᱫ ᱫᱚ ᱚᱱᱠᱟ ᱫᱚ ᱵᱟᱝ? ᱟᱫᱚ ᱡᱟᱵᱮᱡ ᱦᱚᱸ ᱪᱮᱫ ᱠᱟᱱᱟ? ᱟᱭᱟᱜ ᱡᱤᱵᱚᱱ ᱟᱡ ᱛᱮᱜᱮ ᱪᱟᱞᱟᱣ ᱮᱫᱟ᱾ ᱪᱮᱫ ᱞᱮᱠᱟ ᱤᱧᱤᱧ ᱠᱩᱥᱤ, ᱚᱱᱟᱜᱤᱧ ᱪᱮᱠᱟᱭᱟ᱾ ᱟᱨ ᱡᱤᱭᱚᱱ ᱟᱵᱚᱣᱟᱜ ᱡᱤᱭᱚᱱ ᱨᱮ ᱡᱩᱫᱤ ᱢᱤᱫᱴᱮᱱ ᱥᱤᱝᱦᱟᱥᱚᱱ ᱛᱟᱦᱮᱱ, ᱡᱤᱭᱚᱱ ᱨᱮ ᱡᱩᱫᱤ ᱢᱤᱫᱴᱮᱱ ᱢᱟᱹᱪᱤ ᱛᱟᱦᱮᱱ, ᱚᱱᱟ ᱢᱟᱹᱪᱤ ᱨᱮᱫᱚ ᱚᱠᱚᱭ ᱫᱩᱲᱩᱵ ᱟᱠᱟᱱᱟ? ᱟᱡ ᱜᱮ ᱫᱩᱲᱩᱵ ᱟᱠᱟᱱᱟ᱾ ᱟᱭᱟᱜ ᱡᱤᱵᱚᱱ ᱫᱚ ᱟᱡ ᱛᱮᱜᱮ, ᱟᱡ ᱜᱮ ᱪᱟᱞᱟᱣ ᱮᱫᱟ᱾ ᱤᱧ ᱪᱮᱫ ᱞᱮᱠᱟᱧ ᱠᱩᱥᱤᱜ, ᱚᱱᱠᱟ ᱜᱤᱧ ᱪᱟᱞᱟᱣᱟ᱾ ᱡᱤᱣ ᱨᱮᱭᱟᱜ ᱠᱟᱛᱷᱟ ᱵᱟᱭ ᱵᱩᱡᱷᱟᱹᱣᱟ, ᱥᱚᱥᱛᱚᱨ ᱨᱮᱭᱟᱜ ᱠᱟᱛᱷᱟ ᱵᱟᱭ ᱵᱩᱡᱷᱟᱹᱣᱟ, ᱪᱮᱫ ᱜᱮ ᱵᱟᱭ ᱯᱟᱹᱛᱭᱟᱹᱜᱼᱟ᱾ ᱛᱚᱵᱮ ᱱᱩᱭ ᱫᱚ, ᱱᱩᱭᱟᱜ ᱧᱩᱛᱩᱢ ᱫᱚ ᱡᱤᱭᱚᱱ ᱨᱮᱭᱟᱜ ᱯᱩᱛᱷᱤ ᱨᱮ ᱵᱟᱹᱱᱩᱜᱼᱟ᱾ ᱱᱩᱭ ᱫᱚ ᱡᱤᱥᱩ ᱢᱟᱹᱥᱤ ᱨᱮ ᱵᱟᱭ ᱯᱟᱹᱛᱭᱟᱹᱣ ᱠᱟᱱᱟ᱾ ᱱᱩᱭ ᱨᱮ ᱤᱥᱚᱨ ᱨᱮᱱ ᱡᱤᱣ ᱫᱚ ᱵᱟᱹᱱᱩᱭᱟ᱾ ᱚᱱᱟᱛᱮ ᱱᱩᱭ ᱫᱚ ᱯᱟᱹᱦᱤᱞ ᱨᱚᱠᱚᱢ ᱨᱮᱱ ᱦᱚᱲ ᱠᱟᱱᱟᱭ᱾ ᱩᱱᱤ ᱫᱚ ᱤᱥᱚᱨ ᱨᱮᱱ ᱦᱚᱲ ᱫᱚᱭ ᱵᱟᱝ ᱠᱟᱱᱟ᱾ ᱩᱱᱤ ᱫᱚ ᱤᱥᱟᱹᱭ ᱦᱚᱲ ᱫᱚᱭ ᱵᱟᱝ ᱠᱟᱱᱟ᱾ ᱩᱱᱤ ᱨᱮᱫᱚ ᱤᱥᱚᱨ ᱨᱮᱱ ᱡᱤᱣ ᱵᱟᱹᱱᱩᱭᱟ᱾ ᱟᱨ ᱚᱱᱟ ᱤᱭᱟᱹᱛᱮ ᱩᱱᱤ ᱫᱚ ᱤᱥᱚᱨᱟᱜ ᱠᱟᱛᱷᱟ ᱫᱚ ᱵᱟᱭ ᱦᱮᱛᱟᱣᱟ᱾ ᱢᱮᱱᱠᱷᱟᱱ, ᱢᱟᱨᱴᱤᱱ ᱦᱤᱡᱩᱜ ᱛᱟᱞᱟᱝ᱾ ᱢᱮᱱᱠᱷᱟᱱ ᱡᱩᱫᱤ ᱢᱤᱫ ᱫᱤᱱ ᱩᱱᱤ ᱤᱥᱚᱨᱟᱜ ᱠᱟᱛᱷᱟᱭ ᱟᱸᱡᱚᱢ ᱠᱮᱫᱟ, ᱟᱫᱚ ᱢᱟᱨᱴᱤᱱ ᱫᱚ ᱢᱤᱫ ᱜᱷᱟᱹᱲᱤ ᱵᱚᱱ ᱦᱩᱫᱤᱥᱟ, ᱥᱮ ᱱᱚᱣᱟ ᱵᱚᱱ ᱦᱩᱫᱤᱥᱟ, ᱵᱟᱝᱢᱟ ᱱᱩᱭ ᱫᱚ ᱚᱠᱚᱭ ᱠᱟᱱᱟᱭ? ᱡᱤᱥᱩ ᱢᱟᱹᱥᱤ ᱠᱟᱱᱟᱭ᱾ ᱚᱠᱚᱭ ᱠᱟᱱᱟᱭ? ᱡᱤᱥᱩ ᱢᱟᱹᱥᱤ ᱠᱟᱱᱟᱭ᱾ ᱡᱤᱥᱩ ᱢᱟᱹᱥᱤ ᱫᱚᱭ ᱢᱮᱱ ᱮᱫᱟ, "ᱧᱮᱞ ᱯᱮ, ᱤᱧ ᱫᱚ ᱫᱩᱣᱟᱹᱨ ᱨᱮᱧ ᱴᱷᱚᱜ ᱴᱷᱚᱜ ᱮᱫᱟ᱾ ᱡᱟᱦᱟᱸᱭ ᱜᱮ ᱫᱩᱣᱟᱹᱨᱮ ᱡᱷᱤᱡ, ᱤᱧ ᱫᱚ ᱩᱱᱤ ᱴᱷᱮᱱᱤᱧ ᱦᱤᱡᱩᱜᱼᱟ᱾" ᱟᱨ ᱥᱚᱥᱛᱚᱨ ᱨᱮ ᱱᱚᱣᱟ ᱦᱚᱸᱭ ᱢᱮᱱ ᱮᱫᱟ, "ᱟᱢ ᱫᱚ ᱥᱚᱱᱚᱛ ᱡᱤᱣ ᱨᱮᱱ ᱢᱩᱱᱫᱤᱞ ᱠᱟᱱᱟᱢ᱾" ᱛᱟᱨ ᱢᱟᱱᱮ ᱤᱥᱚᱨ ᱫᱚ ᱱᱚᱣᱟᱭ ᱢᱮᱱ ᱮᱫᱟ, ᱱᱚᱣᱟ ᱡᱤᱵᱚᱱ ᱟᱢᱟᱜ ᱡᱤᱵᱚᱱ ᱫᱚ ᱵᱟᱝ ᱠᱟᱱᱟ᱾ ᱱᱚᱣᱟ ᱡᱤᱵᱚᱱ ᱟᱢᱟᱜ ᱥᱟᱱᱟ ᱞᱮᱠᱟ ᱫᱚ ᱵᱟᱝ᱾ ᱮᱱᱛᱮ ᱟᱢᱟᱜ ᱥᱟᱱᱟ ᱞᱮᱠᱟᱛᱮᱢ ᱪᱟᱞᱟᱣ ᱞᱮᱱᱠᱷᱟᱡ ᱡᱟᱭᱡᱩᱜᱽ ᱢᱚᱨᱚᱱ ᱛᱮᱢ ᱪᱟᱞᱟᱜᱼᱟ᱾ ᱱᱚᱣᱟ ᱡᱤᱵᱚᱱ ᱫᱚ ᱟᱢ ᱡᱤᱥᱩ ᱢᱟᱹᱥᱤ ᱡᱤᱢᱟᱹᱣᱟᱭ ᱢᱮ, ᱡᱤᱥᱩ ᱢᱟᱹᱥᱤ ᱨᱮ ᱯᱟᱹᱛᱭᱟᱹᱜ ᱢᱮ᱾ ᱚᱠᱚᱭ ᱫᱚ ᱡᱟᱭᱡᱩᱜᱽ ᱡᱤᱭᱚᱱᱮ ᱮᱢᱟᱢ, ᱚᱠᱚᱭ ᱫᱚ ᱡᱤᱭᱚᱱ ᱯᱩᱛᱷᱤ ᱨᱮ ᱟᱢᱟᱜ ᱧᱩᱛᱩᱢᱮ ᱚᱞ ᱪᱟᱲᱦᱟᱣ ᱦᱚᱪᱚ ᱫᱟᱲᱮᱭᱟᱜ, ᱟᱨ ᱟᱢᱟᱜ ᱡᱤᱵᱚᱱ ᱨᱮ ᱱᱚᱜᱼᱚᱭ ᱱᱚᱣᱟ ᱠᱚ ᱡᱚ ᱦᱤᱡᱩᱜᱼᱟ᱾ ᱟᱫᱚ ᱡᱟᱵᱮᱡ ᱮ ᱯᱟᱹᱛᱭᱟᱹᱣ ᱮᱱᱟ ᱡᱤᱥᱩ ᱢᱟᱹᱥᱤ ᱨᱮ, ᱟᱨ ᱡᱤᱥᱩ ᱢᱟᱹᱥᱤ ᱢᱮᱛᱟ ᱫᱮᱭᱟ, ᱢᱟ ᱛᱤᱸᱜᱩᱱ ᱛᱟᱞᱟᱝ ᱢᱮ᱾ ᱡᱤᱥᱩ ᱢᱟᱹᱥᱤ ᱢᱮᱛᱟ ᱫᱮᱭᱟ, "ᱮ ᱯᱨᱚᱵᱷᱩ, ᱢᱟ ᱤᱧᱟᱹᱜ ᱡᱤᱵᱚᱱ ᱨᱮᱱᱟᱝ ᱥᱤᱝᱦᱟᱥᱚᱱ ᱨᱮᱫᱚ ᱟᱢ ᱫᱩᱲᱩᱵ ᱢᱮ᱾" ᱟᱨ ᱡᱟᱵᱮᱡ ᱫᱚ ᱱᱤᱛᱚᱜ ᱟᱭᱟᱜ ᱡᱤᱵᱚᱱ ᱨᱮᱱᱟᱝ ᱥᱤᱝᱦᱟᱥᱚᱱ ᱨᱮ ᱡᱤᱥᱩ ᱢᱟᱹᱥᱤ ᱫᱩᱲᱩᱵ ᱠᱮᱫᱮᱭᱟ, ᱟᱨ ᱟᱡ ᱫᱚ, "ᱟᱢ ᱫᱚ ᱚᱸᱰᱮ ᱫᱩᱲᱩᱵ ᱢᱮ, ᱟᱢ ᱫᱩᱲᱩᱵ ᱢᱮ, ᱚᱛ ᱨᱮ ᱫᱩᱲᱩᱵ ᱢᱮ᱾" ᱟᱫᱚᱭ ᱢᱮᱛᱟᱭ ᱠᱟᱱᱟ, "ᱮ ᱯᱨᱚᱵᱷᱩ, ᱟᱹᱰᱤ ᱟᱭᱢᱟ ᱥᱟᱨᱦᱟᱣ, ᱤᱧ ᱡᱤᱵᱚᱱᱮᱢ ᱮᱢᱟᱫᱤᱧᱟᱹ᱾ ᱮ ᱯᱨᱚᱵᱷᱩ, ᱡᱤᱵᱚᱱ ᱨᱮᱱᱟᱝ ᱯᱩᱛᱷᱤ ᱨᱮ ᱤᱧᱟᱹᱜ ᱧᱩᱛᱩᱢ ᱚᱞ ᱪᱟᱲᱦᱟᱣ ᱮᱱᱟ᱾ ᱤᱧᱟᱹᱜ ᱡᱤᱵᱚᱱ ᱫᱚ ᱟᱢ ᱜᱮ ᱪᱟᱞᱟᱣ ᱢᱮ᱾ ᱮᱱᱛᱮ ᱟᱢ ᱫᱚ ᱡᱩᱫᱤ ᱤᱧᱟᱹᱜ ᱡᱤᱵᱚᱱ ᱨᱮᱢ ᱛᱟᱦᱮᱱ ᱠᱷᱟᱡ, ᱤᱧᱟᱹᱜ ᱡᱤᱵᱚᱱ ᱨᱮᱫᱚ ᱫᱩᱞᱟᱹᱲ ᱛᱟᱦᱮᱱᱟ, ᱵᱷᱟᱹᱞᱟᱹᱭ ᱛᱟᱦᱮᱱᱟ, ᱵᱷᱟᱜᱮ ᱵᱷᱟᱜᱮ ᱡᱤᱱᱤᱥ ᱛᱟᱦᱮᱱᱟ᱾ ᱟᱨ ᱥᱟᱹᱨᱤ ᱜᱮ ᱟᱢ ᱜᱮ ᱱᱚᱣᱟ ᱡᱤᱵᱚᱱ ᱫᱚ ᱪᱟᱞᱟᱣ ᱢᱮ᱾ ᱛᱚᱵᱮ ᱡᱤᱵᱚᱱ ᱨᱮᱱᱟᱝ ᱥᱤᱝᱦᱟᱥᱚᱱ ᱨᱮᱫᱚ ᱚᱠᱚᱭᱮ ᱫᱩᱲᱩᱵ ᱟᱠᱟᱫᱮᱭᱟ? ᱚᱠᱚᱭᱮ ᱫᱩᱲᱩᱵ ᱟᱠᱟᱫᱮᱭᱟ? ᱡᱤᱥᱩ ᱢᱟᱹᱥᱤ᱾ ᱟᱨ ᱟᱡ ᱫᱚ, "ᱮ ᱯᱨᱚᱵᱷᱩ, ᱟᱢᱤᱧ ᱥᱮᱣᱟᱣᱟᱢᱟ, ᱟᱢ ᱡᱟᱦᱟᱱᱟᱜ ᱮᱢ ᱢᱮᱱ, ᱚᱱᱠᱟ ᱜᱤᱧ ᱪᱟᱞᱟᱜᱼᱟ᱾" ᱟᱨ ᱱᱚᱣᱟ ᱵᱚᱱ ᱵᱟᱰᱟᱭ ᱜᱮᱭᱟ, ᱡᱤᱥᱩ ᱢᱟᱹᱥᱤ ᱟᱵᱚᱨᱮᱱ ᱥᱤᱥᱤᱨᱡᱟᱹᱣᱤᱡ ᱠᱟᱱᱟᱭ, ᱚᱱᱟᱛᱮ ᱵᱟᱹᱲᱤᱡᱟᱜ ᱥᱮᱫ ᱫᱚ ᱛᱤᱥ ᱦᱚᱸ ᱵᱟᱭ ᱟᱹᱭᱩᱨ ᱤᱫᱤ ᱵᱚᱱᱟ᱾ ᱩᱱᱤ ᱫᱚ ᱵᱷᱟᱹᱜᱤ ᱥᱮᱫ ᱜᱮ ᱟᱹᱭᱩᱨ ᱤᱫᱤ ᱫᱟᱲᱮᱭᱟᱵᱚᱱᱟ᱾ ᱡᱤᱭᱚᱱ ᱨᱮᱭᱟᱜ ᱜᱟᱹᱰᱤ ᱫᱚ ᱮᱠᱮᱱ ᱡᱤᱥᱩ ᱢᱟᱹᱥᱤ ᱜᱮ ᱪᱟᱞᱟᱣ ᱫᱟᱲᱮᱭᱟᱜᱼᱟ᱾ ᱛᱚᱵᱮ ᱡᱟᱵᱮᱥ ᱛᱤᱨᱮ ᱡᱤᱥᱩ ᱢᱟᱹᱥᱤ ᱨᱮ ᱯᱟᱹᱛᱭᱟᱹᱣ ᱮᱱᱟ, ᱞᱟᱦᱟ ᱥᱮᱫ ᱡᱩᱫᱤ ᱚᱱᱟ ᱥᱚᱥᱛᱚᱨ ᱨᱮᱱᱟᱝ ᱠᱟᱛᱷᱟ ᱨᱮᱵᱚᱱ ᱧᱮᱞ ᱞᱮᱠᱷᱟᱱ, ᱫᱚᱥᱟᱨ ᱠᱚᱨᱤᱱᱛᱷᱤ ᱠᱚ, ᱚᱱᱟ ᱨᱮᱱᱟᱝ ᱫᱚᱥᱟᱨ, ᱥᱚᱨᱤ, ᱯᱟᱹᱦᱤᱞ ᱠᱚᱨᱤᱱᱛᱷᱤ ᱠᱚ ᱫᱚᱥᱟᱨ ᱦᱟᱹᱴᱤᱧ 15, 16 ᱠᱟᱹᱞᱤ ᱨᱮ ᱢᱮᱱᱫᱟ, "ᱚᱠᱚᱭ ᱦᱚᱲ ᱫᱚᱭ ᱡᱤᱣᱤ ᱛᱮᱱᱤᱡ ᱠᱟᱱ, ᱩᱱᱤ ᱫᱚ ᱡᱚᱛᱚᱣᱟᱜ ᱠᱚᱭ ᱛᱚᱡᱽ ᱵᱤᱡᱽ ᱮᱫᱟ, ᱢᱮᱱᱠᱷᱟᱱ ᱚᱠᱚᱭ ᱦᱚᱸ ᱩᱱᱤ ᱫᱚ ᱵᱟᱠᱚ ᱛᱚᱡᱽ ᱵᱤᱡᱽ ᱫᱟᱲᱮᱭᱟᱭᱟ᱾ ᱥᱚᱱᱚᱛ ᱥᱚᱥᱛᱚᱨ ᱨᱮ ᱚᱞ ᱟᱠᱟᱱ, ᱯᱨᱚᱵᱷᱩᱣᱟᱜ ᱢᱚᱱᱮ ᱫᱚ ᱚᱠᱚᱭᱮ ᱵᱟᱰᱟᱭ ᱟᱠᱟᱫᱼᱟ, ᱩᱱᱤ ᱫᱚᱭ ᱥᱤᱠᱷᱟᱹᱣ ᱫᱟᱲᱮ ᱠᱮᱭᱟ᱾ ᱢᱮᱱᱠᱷᱟᱱ ᱟᱵᱚ ᱫᱚ ᱢᱟᱹᱥᱤᱭᱟᱜ ᱢᱚᱱ ᱵᱚᱱ ᱧᱟᱢ ᱟᱠᱟᱣᱟᱱᱟ᱾ ᱢᱟᱹᱥᱤᱭᱟᱜ ᱢᱚᱱ ᱵᱚᱱ ᱧᱟᱢ ᱟᱠᱟᱣᱟᱱᱟ᱾ ᱤᱧᱟᱹᱜ ᱢᱚᱱ ᱨᱮᱱᱟᱝ ᱢᱟᱹᱪᱤ ᱨᱮᱫᱚ ᱚᱠᱚᱭᱮ ᱫᱩᱲᱩᱵ ᱟᱠᱟᱱᱟ? ᱚᱠᱚᱭᱮ ᱫᱩᱲᱩᱵ ᱟᱠᱟᱱᱟ? ᱡᱟᱵᱮᱡᱟᱜ ᱢᱟᱹᱪᱤ ᱨᱮᱱᱟᱝ ᱢᱚᱱ ᱢᱟᱹᱪᱤ ᱨᱮ ᱡᱤᱥᱩ ᱢᱟᱹᱥᱤ ᱫᱩᱲᱩᱵ ᱟᱠᱟᱱᱟ᱾ ᱡᱤᱥᱩ ᱢᱟᱹᱥᱤ ᱡᱩᱫᱤ ᱤᱧᱟᱹᱜ ᱢᱚᱱ ᱨᱮ ᱫᱩᱲᱩᱵ ᱟᱠᱟᱱ, ᱪᱮᱠᱟ ᱵᱟᱹᱧ ᱤᱠᱟᱹ ᱠᱚᱣᱟ ᱦᱚᱲ? ᱤᱠᱟᱹ ᱠᱚᱣᱟᱹᱧ᱾ ᱡᱤᱥᱩ ᱢᱟᱹᱥᱤ ᱠᱨᱩᱥ ᱨᱮᱠᱚ ᱞᱟᱫᱮ ᱟᱠᱟᱫᱮᱭᱟ, ᱚᱱᱟ ᱪᱚᱴ ᱠᱷᱚᱱ ᱮ ᱢᱮᱱ ᱠᱮᱫᱟ, "ᱮ ᱵᱟᱵᱟ, ᱤᱠᱟᱹ ᱠᱟᱠᱚ ᱢᱮ, ᱮᱱᱛᱮ ᱵᱟᱠᱚ ᱵᱟᱰᱟᱭᱟ ᱪᱮᱫ ᱠᱚ ᱪᱮᱠᱟᱭᱮᱫᱟ᱾" ᱡᱤᱥᱩ ᱢᱟᱹᱥᱤ ᱡᱩᱫᱤ ᱤᱧᱟᱹᱜ ᱡᱤᱵᱚᱱ ᱨᱮᱱᱟᱝ ᱥᱤᱝᱦᱟᱥᱚᱱ ᱨᱮ ᱛᱟᱦᱮᱱ ᱠᱷᱟᱱ, ᱮᱲᱮ ᱵᱟᱹᱧ ᱨᱚᱲᱟ᱾ ᱮᱱᱛᱮ ᱡᱤᱥᱩ ᱢᱟᱹᱥᱤ ᱵᱟᱭ ᱨᱚᱲ ᱦᱚᱪᱚᱣᱟᱹᱧᱟ᱾ ᱛᱤᱨᱮ ᱡᱤᱥᱩ ᱢᱟᱹᱥᱤ ᱤᱧᱟᱹᱜ ᱡᱤᱵᱚᱱ ᱨᱮᱱᱟᱝ ᱥᱤᱝᱦᱟᱥᱚᱱ ᱨᱮ ᱢᱮᱱᱟᱭ, ᱤᱧ ᱫᱚ ᱡᱤᱥᱩ ᱢᱟᱹᱥᱤᱭᱟᱜ ᱪᱚᱞᱚᱱ ᱤᱧ ᱠᱷᱚᱱ ᱫᱚ ᱩᱫᱩᱜᱚᱜᱼᱟ᱾ ᱫᱩᱞᱟᱹᱲ, ᱵᱷᱟᱹᱞᱟᱹᱭ, ᱯᱟᱹᱛᱭᱟᱹᱨ, ᱨᱟᱹᱥᱠᱟᱹ, ᱱᱚᱣᱟ ᱠᱚ ᱛᱟᱦᱮᱱᱟ᱾ ᱢᱮᱱᱠᱷᱟᱱ ᱟᱹᱰᱤ ᱟᱭᱢᱟ ᱥᱚᱢᱚᱭ ᱟᱵᱚ ᱤᱥᱟᱹᱭ ᱦᱚᱲ ᱪᱮᱫ ᱵᱚᱱ ᱪᱮᱠᱟᱭᱟ? ᱟᱵᱚ ᱤᱥᱟᱹᱭ ᱦᱚᱲ ᱪᱮᱫ ᱵᱚᱱ ᱪᱮᱠᱟᱭᱟ? ᱡᱤᱥᱩ ᱢᱟᱹᱥᱤ, ᱛᱤᱱ ᱫᱷᱟᱹᱵᱤᱡ ᱟᱢ ᱥᱤᱝᱦᱟᱥᱚᱱ ᱨᱮᱢ ᱛᱟᱦᱮᱱ, ᱩᱱ ᱫᱷᱟᱹᱵᱤᱡ ᱫᱚ ᱢᱤᱫ ᱵᱟᱨ ᱠᱟᱹᱢᱤ ᱵᱟᱹᱧ ᱠᱟᱹᱢᱤ ᱫᱟᱲᱮᱭᱟᱜ ᱠᱟᱱᱟ᱾ ᱟᱫᱚ ᱚᱱᱟᱛᱮ ᱴᱷᱤᱠ ᱜᱮᱭᱟ, ᱟᱪᱪᱷᱟ ᱯᱨᱚᱵᱷᱩ, ᱨᱳᱵᱵᱟᱨ ᱦᱤᱞᱳᱜ ᱫᱚ ᱤᱧᱟᱹᱜ ᱢᱟᱹᱪᱤ ᱨᱮ ᱫᱩᱲᱩᱵ ᱠᱚᱜ ᱢᱮ, ᱢᱮᱱᱠᱷᱟᱱ ᱥᱳᱢᱵᱟᱨ ᱠᱷᱚᱡ ᱫᱚ ᱯᱨᱚᱵᱷᱩ, ᱚᱱᱟ ᱢᱟᱹᱪᱤ ᱠᱷᱚᱡ ᱫᱚ ᱟᱢ ᱫᱚ ᱚᱪᱚᱜᱚᱜ ᱛᱟᱞᱟᱝ ᱢᱮ, ᱟᱨ ᱢᱟᱹᱪᱤ ᱨᱮᱫᱚ ᱤᱧ ᱫᱩᱲᱩᱵ ᱛᱟᱞᱟᱝᱟ᱾ ᱟᱫᱚ ᱱᱤᱛᱚᱜ ᱫᱚ ᱢᱟ ᱚᱸᱰᱮ ᱟᱢ ᱫᱩᱲᱩᱵ ᱫᱟᱲᱮᱭᱟᱜ ᱠᱷᱟᱱ ᱚᱸᱰᱮ ᱫᱩᱲᱩᱵ ᱠᱚᱜ ᱢᱮ᱾ ᱡᱤᱥᱩ ᱢᱟᱹᱥᱤ ᱫᱚᱭ ᱢᱮᱱ ᱠᱟᱫᱟ, "ᱤᱧ ᱫᱚ ᱛᱤᱥ ᱦᱚᱸ ᱵᱟᱹᱧ ᱟᱲᱟᱜ ᱜᱤᱰᱤ ᱠᱟᱢᱟ, ᱛᱤᱥ ᱦᱚᱸ ᱵᱟᱹᱧ ᱟᱲᱟᱜ ᱜᱤᱰᱤ ᱠᱟᱢᱟ᱾" ᱚᱱᱟᱛᱮ ᱡᱤᱥᱩ ᱢᱟᱹᱥᱤ ᱫᱚ ᱟᱢ ᱥᱟᱶ ᱛᱮᱜᱮᱭ ᱛᱟᱦᱮᱱᱟ᱾ ᱢᱮᱱᱠᱷᱟᱱ ᱚᱠᱟᱨᱮᱢ ᱫᱩᱲᱩᱵ ᱟᱠᱟᱫᱮᱭᱟ? ᱡᱟᱵᱮᱥ, ᱛᱮᱦᱮᱧ ᱚᱠᱟᱨᱮᱢ ᱫᱩᱲᱩᱵ ᱟᱠᱟᱫᱮᱭᱟ ᱡᱤᱥᱩ ᱢᱟᱹᱥᱤ? ᱚᱛ ᱨᱮ᱾ ᱚᱛ ᱨᱮᱢ ᱫᱩᱲᱩᱵ ᱟᱠᱟᱫᱮᱭᱟ᱾ ᱟᱢᱟᱜ ᱡᱤᱵᱚᱱ ᱨᱮᱱᱟᱜ ᱥᱤᱝᱦᱟᱥᱚᱱ ᱨᱮ ᱚᱠᱚᱭᱮᱢ ᱫᱩᱲᱩᱵ ᱟᱠᱟᱫᱮᱭᱟ? ᱡᱤᱥᱩ ᱢᱟᱹᱥᱤ᱾ ᱵᱟᱝ, ᱱᱤᱛᱚᱜ ᱫᱚ ᱚᱠᱚᱭ ᱫᱩᱲᱩᱵ ᱟᱠᱟᱱᱟ ᱚᱸᱰᱮ? ᱤᱧ᱾ ᱦᱮᱸ, ᱟᱡ ᱜᱮ ᱫᱩᱲᱩᱵ ᱟᱠᱟᱱ᱾ ᱡᱤᱵᱚᱱ ᱨᱮᱱᱟᱜ ᱜᱟᱹᱰᱤ ᱪᱟᱞᱟᱣ ᱫᱚ ᱵᱟᱭ ᱵᱟᱰᱟᱭᱟ ᱟᱨᱮ ᱫᱩᱲᱩᱵ ᱟᱠᱟᱱᱟ᱾ ᱟᱫᱚ ᱪᱮᱫ ᱦᱩᱭᱩᱜᱼᱟ? ᱮᱠᱥᱤᱰᱮᱱᱴ ᱦᱩᱭᱩᱜᱼᱟ, ᱢᱩᱥᱠᱤᱞᱟᱜ ᱦᱩᱭᱩᱜᱼᱟ, ᱵᱟᱹᱲᱤᱡᱟᱜ ᱦᱩᱭᱩᱜᱼᱟ, ᱞᱟᱹᱲᱦᱟᱹᱭ ᱡᱷᱚᱜᱽᱲᱟ ᱦᱩᱭᱩᱜᱼᱟ᱾ ᱡᱟᱦᱟᱸᱭ ᱜᱮ ᱪᱮᱫ ᱪᱚᱠᱚ ᱛᱷᱚᱲᱟ ᱜᱟᱱ ᱠᱚ ᱢᱮᱱ ᱜᱚᱫ, ᱛᱩᱨᱟᱹᱛ ᱢᱟ ᱮᱠᱫᱚᱢ ᱯᱩᱨᱟᱹ ᱮᱫᱨᱮ ᱜᱚᱫ ᱮᱱ ᱜᱮ᱾ ᱛᱚᱵᱮ ᱛᱮᱥᱟᱨᱤᱡ ᱦᱚᱲ ᱫᱚᱭ ᱱᱩᱭ ᱠᱟᱱᱟ᱾ ᱛᱮᱥᱟᱨᱤᱡ ᱦᱚᱲ ᱵᱟᱵᱚᱫ ᱪᱮᱫ ᱚᱞ ᱟᱠᱟᱱᱟ? ᱡᱩᱫᱤ ᱱᱚᱰᱮ ᱵᱚᱱ ᱧᱮᱞ ᱞᱮᱠᱷᱟᱡ, ᱯᱟᱹᱦᱤᱞ ᱠᱚᱨᱤᱱᱛᱷᱤ ᱜᱮ ᱛᱮᱥᱟᱨ ᱦᱟᱹᱴᱤᱧ, ᱯᱟᱹᱦᱤᱞ ᱠᱷᱚᱱ ᱯᱮ ᱠᱟᱹᱞᱤ, ᱯᱟᱹᱦᱤᱞ ᱠᱟᱹᱞᱤ ᱠᱷᱚᱱ ᱯᱮ ᱠᱟᱹᱞᱤ᱾ ᱟᱨ ᱤᱧ ᱫᱚ, ᱮ ᱵᱚᱭᱦᱟ ᱠᱚ, ᱡᱤᱣ ᱛᱮᱱ ᱠᱚ ᱞᱮᱠᱟ ᱫᱚ ᱵᱟᱹᱧ ᱜᱟᱞᱢᱟᱨᱟᱣ ᱫᱟᱲᱮᱭᱟᱯᱮᱭᱟ, ᱢᱮᱱᱠᱷᱟᱱ ᱡᱤᱞ ᱨᱮᱱ ᱠᱚ ᱞᱮᱠᱟ᱾ ᱡᱤᱞ ᱨᱮᱱ ᱠᱚ ᱨᱮᱱᱟᱝ ᱢᱟᱱᱮ ᱫᱚ ᱟᱢᱟᱜ ᱦᱚᱲᱢᱚ ᱨᱮᱱᱟᱝ ᱥᱟᱱᱟ ᱞᱮᱠᱟᱛᱮᱢ ᱪᱟᱞᱟᱜ ᱠᱟᱱᱟ᱾ ᱡᱤᱞ ᱨᱮᱱ ᱠᱚ ᱨᱮᱱᱟᱝ ᱢᱟᱱᱮ ᱜᱮ ᱱᱚᱣᱟ ᱠᱟᱱᱟ, ᱟᱢ ᱜᱮ ᱟᱢᱟᱜ ᱡᱤᱵᱚᱱ ᱨᱮᱱᱟᱝ ᱥᱤᱝᱦᱟᱥᱚᱱ ᱨᱮᱫᱚᱢ ᱫᱩᱲᱩᱵ ᱨᱩᱣᱟᱹᱲ ᱠᱟᱱᱟ᱾ ᱢᱟᱹᱥᱤ ᱨᱮ ᱵᱟᱞᱮ ᱠᱚ ᱞᱮᱠᱟᱜᱮ ᱛᱚᱣᱟ ᱜᱤᱧ ᱟᱹᱜᱩᱣᱟᱯᱮ ᱠᱟᱱᱟ, ᱟᱹᱜᱩᱣᱟᱫ ᱯᱮᱭᱟ᱾ ᱡᱚᱢᱟᱜ ᱫᱚ ᱵᱟᱝ, ᱮᱱᱛᱮ ᱩᱱᱨᱮ ᱚᱱᱟ ᱫᱚ ᱵᱟᱯᱮ ᱦᱟᱡᱟᱢ ᱫᱟᱲᱮᱭᱟᱫᱟ᱾ ᱦᱮᱸ, ᱱᱤᱛ ᱦᱟᱹᱵᱤᱡ ᱦᱚᱸ ᱵᱟᱯᱮ ᱫᱟᱲᱮᱭᱟᱜ ᱠᱟᱱᱟ᱾ ᱮᱱᱛᱮ ᱡᱤᱞ ᱨᱮᱱ ᱠᱚ ᱠᱟᱱᱟ ᱯᱮ ᱱᱤᱛ ᱦᱟᱹᱵᱤᱡ᱾ ᱪᱮᱫ ᱟᱯᱮ ᱛᱟᱞᱟᱨᱮ ᱦᱤᱥᱠᱟᱹ ᱟᱨ ᱨᱮᱴᱷᱟᱨᱮᱴᱷᱤ ᱢᱮᱱᱟᱜ ᱛᱮ ᱡᱤᱞ ᱨᱮᱱ ᱠᱚ ᱫᱚᱯᱮ ᱵᱟᱝ ᱠᱟᱱᱟ, ᱟᱨ ᱢᱟᱱᱣᱟ ᱫᱟᱨᱟ ᱛᱮ ᱵᱟᱯᱮ ᱛᱟᱲᱟᱢ ᱮᱫᱟ, ᱥᱮ ᱢᱟᱱᱣᱟ ᱞᱮᱠᱟ ᱵᱟᱯᱮ ᱛᱟᱲᱟᱢ ᱮᱫᱟ᱾ ᱛᱚᱵᱮ ᱱᱚᱰᱮᱭ ᱢᱮᱛᱟ ᱠᱚ ᱠᱟᱱ ᱠᱟᱱᱟ, ᱱᱚᱰᱮ ᱪᱤᱴᱷᱤ ᱨᱮ ᱚᱞ ᱟᱠᱚ ᱠᱟᱱᱟᱭ, ᱢᱮᱛᱟ ᱠᱚ ᱠᱟᱱᱟᱭ, ᱟᱯᱮ ᱫᱚ ᱱᱤᱛ ᱦᱚᱸ ᱢᱟᱹᱥᱤ ᱨᱮ ᱵᱟᱯᱮ ᱦᱟᱨᱟᱣ ᱠᱟᱱᱟ, ᱵᱟᱞᱮ ᱜᱤᱫᱽᱨᱟᱹ ᱞᱮᱠᱟ ᱯᱮ ᱪᱚᱞᱚᱱ ᱮᱫᱟ, ᱱᱤᱛ ᱦᱚᱸ ᱛᱚᱣᱟ ᱜᱮᱧ ᱮᱢᱟ ᱯᱮ ᱠᱟᱱᱟ, ᱟᱯᱮ ᱫᱚ ᱡᱚᱢᱟᱜ, ᱠᱮᱴᱮᱡ ᱡᱚᱢᱟᱜ ᱫᱚ ᱵᱟᱹᱧ ᱮᱢ ᱫᱟᱲᱮᱭᱟᱯᱮ ᱠᱟᱱᱟ, ᱮᱱᱛᱮ ᱚᱱᱟ ᱫᱚ ᱵᱟᱯᱮ ᱦᱟᱡᱟᱢ ᱫᱟᱲᱮᱭᱟᱜᱼᱟ᱾ ᱟᱨ ᱱᱤᱛ ᱦᱚᱸ ᱟᱯᱮ ᱫᱚ ᱩᱱᱤ ᱡᱤᱞ ᱨᱮᱱ ᱠᱚ ᱞᱮᱠᱟ, ᱢᱚᱛᱞᱚᱵ ᱪᱮᱫ ᱞᱮᱠᱟ ᱩᱱᱤ ᱯᱟᱹᱦᱤᱞᱤᱡ ᱦᱚᱲ ᱞᱮᱠᱟ ᱯᱮ ᱪᱚᱞᱚᱱ ᱮᱫᱟ᱾ ᱟᱯᱮ ᱛᱟᱞᱟᱨᱮ ᱨᱮᱴᱷᱟᱨᱮᱴᱷᱤ ᱢᱮᱱᱟᱜᱼᱟ, ᱟᱯᱮ ᱛᱟᱞᱟᱨᱮ ᱵᱟᱹᱲᱤᱡᱟᱜ ᱠᱚ ᱢᱮᱱᱟᱜᱼᱟ᱾ ᱟᱹᱰᱤ ᱩᱛᱟᱹᱨ ᱢᱟᱹᱥᱤᱦᱤ ᱦᱚᱲ ᱫᱚ ᱛᱮᱦᱮᱧ ᱱᱚᱰᱮ ᱢᱮᱱᱟᱜ ᱵᱚᱱᱟ᱾ ᱜᱤᱨᱡᱟᱹ ᱵᱚᱱ ᱪᱟᱞᱟᱜ ᱠᱟᱱᱟ, ᱨᱳᱵᱵᱟᱨ ᱦᱤᱞᱳᱜ ᱫᱚ ᱯᱟᱥᱮᱡ ᱡᱤᱥᱩ ᱢᱟᱹᱥᱤ ᱮᱠᱫᱚᱢ ᱵᱚᱱ ᱫᱩᱲᱩᱵ ᱠᱮᱫᱮ ᱜᱮ, ᱟᱨ ᱮᱴᱟᱜ ᱫᱤᱱ ᱫᱚ ᱟᱢ ᱜᱮᱢ ᱫᱩᱲᱩᱵ ᱟᱠᱟᱱᱟ᱾ ᱟᱫᱚ ᱟᱢ ᱜᱮᱢ ᱫᱩᱲᱩᱵ ᱟᱠᱟᱱ ᱠᱷᱟᱡ ᱟᱢᱟᱜ ᱛᱟᱹᱨᱤᱠᱟᱛᱮ ᱡᱤᱵᱚᱱᱮᱢ ᱠᱷᱮᱢᱟᱣᱟ᱾ ᱟᱨ ᱟᱢᱟᱜ ᱛᱟᱹᱨᱤᱠᱟᱛᱮ ᱡᱤᱵᱚᱱᱮᱢ ᱠᱷᱮᱢᱟᱣ ᱞᱮᱠᱷᱟᱡ ᱡᱚᱜᱼᱟ, ᱫᱩᱞᱟᱹᱲ ᱡᱚᱜᱼᱟ, ᱵᱷᱟᱜᱮᱭᱟᱜ ᱡᱚᱜᱼᱟ᱾ ᱡᱤᱥᱩ ᱢᱟᱹᱥᱤ ᱢᱮᱱᱫᱟ, "ᱤᱧ ᱵᱮᱜᱚᱨ ᱛᱮᱫᱚ ᱪᱮᱫ ᱦᱚᱸ ᱵᱟᱯᱮ ᱪᱮᱠᱟ ᱫᱟᱲᱮᱭᱟᱜᱼᱟ᱾ ᱤᱧ ᱵᱮᱜᱚᱨ ᱛᱮᱫᱚ ᱪᱮᱫ ᱦᱚᱸ ᱵᱟᱯᱮ ᱪᱮᱠᱟ ᱫᱟᱲᱮᱭᱟᱜᱼᱟ᱾ ᱤᱧ ᱫᱚ ᱫᱟᱨᱠᱷᱟ ᱱᱟᱹᱲᱤ ᱟᱨ ᱟᱯᱮ ᱫᱚ ᱰᱟᱹᱨ ᱠᱟᱱᱟ ᱯᱮ᱾ ᱟᱨ ᱵᱟᱵᱟ ᱫᱚᱭ ᱪᱟᱥᱟ ᱠᱟᱱᱟ᱾ ᱤᱧ ᱵᱮᱜᱚᱨ ᱛᱮᱫᱚ ᱟᱯᱮ ᱫᱚ ᱪᱮᱫ ᱦᱚᱸ ᱵᱟᱯᱮ ᱪᱮᱠᱟ ᱫᱟᱲᱮᱭᱟᱜᱼᱟ᱾" ᱛᱚᱵᱮ ᱱᱩᱭ ᱡᱟᱵᱮᱥ ᱛᱮᱦᱮᱧ ᱟᱭᱟᱜ ᱡᱤᱵᱚᱱ ᱟᱡ ᱜᱮ ᱪᱟᱞᱟᱣ ᱮᱫᱟ᱾ ᱵᱟᱭᱵᱮᱞ ᱨᱮᱱᱟᱝ ᱠᱟᱛᱷᱟ ᱞᱮᱠᱟ ᱫᱷᱟᱨᱟᱛᱮ ᱱᱚᱣᱟ ᱫᱚ ᱵᱷᱟᱜᱮ ᱫᱚ ᱵᱟᱭ ᱠᱟᱹᱢᱤᱭᱮᱫᱟ᱾ ᱪᱮᱫ ᱪᱮᱠᱟᱭ ᱦᱩᱭᱩᱜ ᱛᱟᱭᱟ ᱱᱩᱭ? ᱢᱟᱥᱮ ᱟᱯᱮ ᱞᱟᱹᱭ ᱛᱟᱵᱚᱱ ᱯᱮ, ᱪᱮᱫ ᱪᱮᱠᱟᱭ ᱦᱩᱭᱩᱜ ᱛᱟᱭᱟ? ᱡᱤᱥᱩ ᱢᱟᱹᱥᱤ ᱢᱮᱛᱟᱭ ᱦᱩᱭᱩᱜ ᱛᱟᱭᱟ ᱱᱩᱭ ᱡᱮ, "ᱮ ᱯᱨᱚᱵᱷᱩ, ᱤᱧᱟᱹᱜ ᱡᱤᱵᱚᱱ ᱫᱚ ᱤᱧ ᱛᱮᱫᱚ ᱵᱟᱹᱧ ᱪᱟᱞᱟᱣ ᱫᱟᱲᱮᱭᱟᱜᱼᱟ᱾ ᱤᱧᱟᱹᱜ ᱡᱤᱵᱚᱱ ᱫᱚ ᱤᱧ ᱛᱮᱧ ᱪᱟᱞᱟᱣᱮᱫ ᱠᱷᱟᱱ ᱨᱮᱴᱷᱟ ᱨᱮᱴᱷᱤ, ᱤᱧᱟᱹᱜ ᱡᱤᱵᱚᱱ ᱛᱮ ᱤᱧ ᱨᱮᱧ ᱪᱟᱞᱟᱣᱮᱫ ᱠᱷᱟᱱ ᱛᱚᱨᱯᱷᱟ ᱛᱚᱨᱯᱷᱤ, ᱤᱧᱟᱹᱜ ᱡᱤᱵᱚᱱ ᱤᱧ ᱨᱮᱧ ᱪᱟᱞᱟᱣᱮᱫ ᱠᱷᱟᱱ ᱚᱱᱟ ᱵᱷᱟᱜᱮ ᱡᱚ ᱠᱚᱫᱚ ᱵᱟᱹᱱᱩᱜᱼᱟ᱾ ᱚᱱᱟ ᱤᱭᱟᱹᱛᱮ ᱮ ᱯᱨᱚᱵᱷᱩ, ᱤᱧᱟᱹᱜ ᱡᱤᱵᱚᱱ ᱨᱮᱫᱚ ᱢᱟ ᱟᱢ ᱜᱮ ᱦᱤᱡᱩᱜ ᱢᱮ᱾" ᱟᱨ ᱡᱤᱥᱩ ᱢᱟᱹᱥᱤ ᱚᱱᱟ ᱥᱤᱝᱦᱟᱥᱚᱱ ᱨᱮ, ᱟᱭᱟᱜ ᱡᱤᱵᱚᱱ ᱨᱮᱱᱟᱝ ᱥᱤᱝᱦᱟᱥᱚᱱ ᱨᱮ ᱫᱩᱲᱩᱵ ᱤᱫᱤᱭᱟ᱾ ᱟᱨ ᱟᱡ ᱫᱚ ᱡᱤᱥᱩ ᱢᱟᱹᱥᱤᱭᱟᱜ ᱠᱟᱛᱷᱟ ᱞᱮᱠᱟᱛᱮᱭ ᱪᱟᱞᱟᱜ ᱠᱟᱱᱟ, ᱡᱤᱥᱩ ᱢᱟᱹᱥᱤᱭᱟᱜ ᱥᱟᱱᱟ ᱞᱮᱠᱟᱛᱮᱭ ᱪᱟᱞᱟᱜ ᱠᱟᱱᱟ᱾ ᱟᱨ ᱡᱤᱥᱩ ᱢᱟᱹᱥᱤ ᱫᱚ ᱩᱱᱤᱭᱟᱜ ᱡᱤᱵᱚᱱ, ᱩᱱᱤᱭᱟᱜ ᱜᱷᱟᱨᱚᱸᱡᱽ, ᱩᱱᱤᱭᱟᱜ ᱡᱚᱛᱚ ᱡᱤᱱᱤᱥᱮ ᱵᱷᱚᱨᱟᱜ ᱠᱟᱱᱟ᱾ ᱵᱩᱡᱽ ᱠᱮᱫᱟ ᱵᱚᱱ? ᱛᱤᱱᱟᱹᱜ ᱨᱚᱠᱚᱢ ᱦᱚᱲ ᱢᱮᱱᱟᱜ ᱠᱚᱣᱟ? ᱯᱮ ᱨᱚᱠᱚᱢ ᱦᱚᱲ᱾ ᱥᱟᱣᱟᱞ ᱛᱮᱦᱮᱧ ᱱᱚᱣᱟ ᱠᱟᱱᱟ, ᱟᱢ ᱪᱮᱫ ᱞᱮᱠᱟᱱ ᱦᱚᱲ ᱠᱟᱱᱟ?